ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱥᱟᱱᱛᱟᱲ ᱵᱟᱵᱚᱫ ᱛᱮ ᱜᱟᱞᱢᱟᱨᱟᱣ ᱜᱟᱞᱢᱟᱨᱟᱣ ᱛᱮ ᱚᱱᱠᱟᱱᱟᱜ ᱜᱮ ᱢᱤᱫᱴᱟᱝ ᱥᱟᱛᱟᱢ ᱟᱛᱮ ᱛᱤᱦᱤᱧ ᱟᱯᱮ ᱠᱚ ᱥᱟᱢᱟᱝ ᱨᱮ ᱦᱮᱡ ᱦᱩᱭ ᱠᱟᱱᱟ᱾ ᱢᱮᱱᱫᱚ ᱩᱱᱟᱹᱜ ᱫᱤᱱ ᱠᱷᱚᱱ ᱟᱸᱡᱚᱢ ᱟᱠᱟᱱᱟ ᱥᱟᱱᱛᱟᱲᱟᱜ ᱟᱭᱢᱟ ᱞᱮᱠᱟᱱᱟᱜ ᱯᱟᱛᱟ ᱪᱷᱟᱛᱟ ᱠᱚ ᱢᱮᱱᱟᱜ ᱟᱠᱟᱫᱟ, ᱟᱨ ᱴᱷᱤᱠ ᱚᱱᱠᱟ ᱜᱮ ᱪᱟᱠᱚᱞᱛᱟᱹᱲᱤ ᱪᱷᱟᱛᱟ ᱡᱚᱛᱚ ᱠᱷᱚᱱ ᱧᱩᱢᱟᱱᱟᱜ ᱢᱤᱫᱴᱟᱝ ᱪᱷᱟᱛᱟ ᱠᱟᱱᱟ᱾ ᱟᱨ ᱱᱚᱣᱟ ᱵᱟᱵᱚᱫ ᱛᱮᱵᱚᱱ ᱜᱟᱞᱢᱟᱨᱟᱣᱟ, ᱱᱚᱣᱟ ᱨᱮᱱᱟᱜ ᱪᱮᱫ ᱱᱟᱜᱟᱢ ᱠᱟᱱᱟ, ᱪᱮᱫ ᱞᱮᱠᱟᱨᱮ ᱦᱩᱭ ᱦᱮᱡ ᱟᱠᱟᱱᱟ, ᱟᱨ ᱱᱟᱦᱟᱜ ᱚᱠᱟ ᱞᱮᱠᱟ ᱱᱚᱣᱟ ᱯᱟᱛᱟ ᱯᱚᱨᱚᱵᱽ ᱦᱩᱭᱩᱜ ᱠᱟᱱᱟ᱾ ᱮᱱᱛᱮ ᱠᱷᱟᱱ ᱱᱚᱣᱟ ᱠᱚ ᱵᱟᱵᱚᱫ ᱛᱮᱵᱚᱱ ᱜᱟᱞᱢᱟᱨᱟᱣᱟ᱾ ᱟᱨ ᱱᱚᱣᱟ ᱜᱟᱞᱢᱟᱨᱟᱣ ᱞᱟᱹᱜᱤᱫ ᱛᱮ ᱛᱤᱦᱤᱧ ᱱᱚᱰᱮ ᱥᱚᱦᱚᱨ ᱥᱮᱴᱮᱨ ᱠᱟᱛᱮ ᱢᱮᱱᱟᱭ ᱠᱟᱫᱮᱭᱟ ᱵᱷᱟᱨᱪᱩᱣᱟᱞ ᱛᱮ ᱢᱟᱱᱚᱛᱟᱱ ᱢᱚᱦᱟᱫᱮᱵ ᱦᱟᱸᱥᱫᱟ, ᱯᱩᱨᱩᱞᱤᱭᱟᱹ ᱠᱷᱚᱱ ᱢᱮᱱᱟᱭ ᱠᱟᱫᱮᱭᱟ, ᱡᱟᱦᱟᱸᱭ ᱫᱚ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱠᱟᱱᱟᱭ᱾ ᱡᱚᱦᱟᱨ ᱜᱮ ᱜᱚᱢᱠᱮ᱾ ᱡᱚᱦᱟᱨ ᱵᱟᱹᱵᱩ᱾ ᱦᱮᱸ, ᱮᱱᱛᱮ ᱠᱷᱟᱱ ᱱᱚᱜᱼᱚᱭ ᱜᱚᱢᱠᱮ, ᱯᱳᱭᱞᱳ ᱨᱮᱜᱮ ᱢᱤᱫᱴᱟᱝ ᱠᱩᱠᱞᱤ ᱟᱛᱮ ᱟᱢ ᱴᱷᱮᱱᱤᱧ ᱪᱟᱞᱟᱜᱼᱟ᱾ ᱱᱚᱜᱼᱚᱭ ᱡᱮ ᱪᱟᱠᱚᱞᱛᱟᱹᱲᱤ ᱪᱷᱟᱛᱟ, ᱱᱚᱣᱟ ᱫᱚ ᱮᱠᱪᱩᱭᱮᱞᱤ ᱚᱠᱟᱨᱮ ᱦᱩᱭᱩᱜᱼᱟ? ᱦᱮᱸ, ᱥᱟᱱᱟᱢ ᱠᱚ ᱜᱩᱱ ᱢᱟᱱᱟᱣ ᱡᱚᱦᱟᱨ᱾ ᱴᱨᱟᱭᱤᱵᱽ ᱴᱤᱵᱷᱤ ᱨᱮᱱ ᱟᱸᱡᱚᱢ ᱠᱚ, ᱧᱮᱧᱮᱞ ᱠᱚᱦᱚᱸ ᱫᱩᱞᱟᱹᱲ ᱛᱷᱩᱢ ᱛᱟᱦᱮᱸᱭᱮᱱᱟ᱾ ᱪᱟᱠᱚᱞᱛᱟᱹᱲᱤ ᱪᱷᱟᱛᱟ ᱫᱚ ᱦᱚᱲ ᱦᱚᱯᱚᱱᱟᱜ ᱞᱟᱠᱪᱟᱨ ᱨᱮ ᱟᱹᱰᱤ ᱢᱟᱨᱟᱝ ᱴᱷᱟᱢᱮ ᱦᱟᱢᱮᱴ ᱟᱠᱟᱫᱟ᱾ ᱱᱚᱣᱟ ᱫᱚ ᱯᱩᱨᱩᱞᱤᱭᱟᱹ ᱡᱮᱞᱟ ᱨᱮᱭᱟᱜ ᱪᱟᱠᱚᱞᱛᱳᱲ ᱢᱮᱱᱛᱮ ᱢᱤᱫᱴᱮᱱ ᱴᱷᱟᱶ ᱢᱮᱱᱟᱜᱼᱟ᱾ ᱚᱸᱰᱮ ᱡᱟᱣ ᱥᱮᱨᱢᱟ ᱱᱚᱣᱟ ᱵᱷᱟᱫᱚᱨ ᱵᱚᱸᱜᱟ ᱨᱮᱭᱟᱜ ᱢᱩᱪᱟᱹᱫ ᱢᱟᱦᱟ ᱨᱮ ᱱᱚᱣᱟ ᱪᱷᱟᱛᱟ ᱯᱚᱨᱚᱵᱽ ᱫᱚ ᱦᱩᱭᱩᱜᱼᱟ᱾ ᱟᱫᱚ ᱦᱚᱸᱜᱼᱚᱭ ᱱᱚᱣᱟ ᱪᱟᱠᱚᱞᱛᱟᱹᱲᱤ ᱪᱷᱟᱛᱟ ᱛᱤᱥ ᱠᱷᱚᱱ ᱦᱩᱭ ᱦᱤᱡᱩᱜ ᱠᱟᱱᱟ? ᱱᱚᱣᱟ ᱞᱟᱦᱟ ᱠᱟᱹᱴᱤᱡ ᱤᱧ ᱞᱟᱹᱭ ᱛᱟᱞᱟᱝᱟ ᱡᱮ ᱪᱟᱠᱚᱞᱛᱟᱹᱲᱤ ᱪᱷᱟᱛᱟ ᱫᱚ ᱱᱚᱝᱠᱟᱱ ᱢᱤᱫᱴᱮᱱ ᱯᱚᱨᱚᱵᱽ ᱠᱟᱱᱟ ᱡᱮ ᱡᱮᱞᱟ ᱨᱮᱢᱟ ᱟᱭᱢᱟ ᱯᱚᱨᱚᱵᱽ ᱜᱮ ᱱᱚᱝᱠᱟ ᱢᱮᱱᱟᱜ ᱠᱟᱫᱟ ᱟᱨ ᱥᱮᱫᱟᱭ ᱠᱷᱚᱱ ᱦᱩᱭ ᱦᱤᱡᱩᱜ ᱠᱟᱱᱟ, ᱡᱮᱞᱮᱠᱟ ᱮᱸᱫᱮ ᱯᱚᱨᱚᱵᱽ ᱦᱮᱱᱟᱜᱼᱟ, ᱪᱷᱟᱛᱟ ᱯᱚᱨᱚᱵᱽ ᱦᱮᱱᱟᱜᱼᱟ᱾ ᱱᱚᱣᱟ ᱯᱩᱨᱩᱞᱤᱭᱟᱹ ᱡᱮᱞᱟ ᱨᱮᱭᱟᱜ ᱵᱟᱱᱫᱚᱣᱟᱱ ᱨᱮᱭᱟᱜ ᱫᱚᱞ ᱵᱟᱫᱚᱞ ᱪᱷᱟᱛᱟ ᱯᱚᱨᱚᱵᱽ, ᱵᱚᱞᱚᱨᱟᱢᱯᱩᱨ ᱪᱷᱟᱛᱟ ᱯᱚᱨᱚᱵᱽ, ᱵᱚᱸᱜᱟᱵᱟᱲᱤ ᱪᱷᱟᱛᱟ ᱯᱚᱨᱚᱵᱽ, ᱢᱟᱞᱛᱷᱳᱨ ᱪᱷᱟᱛᱟ ᱯᱚᱨᱚᱵᱽ, ᱥᱚᱨᱵᱟᱲᱤ ᱪᱷᱟᱛᱟ ᱯᱚᱨᱚᱵᱽ, ᱢᱟᱱᱵᱟᱡᱟᱨ ᱡᱟᱯᱟᱜ ᱥᱩᱥᱩᱱᱤᱭᱟᱹ ᱨᱮᱭᱟᱜ ᱪᱷᱟᱛᱟ ᱯᱚᱨᱚᱵᱽ, ᱮᱢᱟᱱ ᱱᱚᱝᱠᱟ ᱟᱭᱢᱟ ᱪᱷᱟᱛᱟ ᱯᱚᱨᱚᱵᱽ ᱢᱮᱱᱟᱜᱼᱟ᱾ ᱛᱚ ᱚᱱᱟ ᱠᱚ ᱫᱚ ᱫᱤᱱ ᱫᱤᱱ ᱛᱮ ᱢᱟᱡᱩᱞ ᱤᱫᱤᱜ ᱠᱟᱱᱟ, ᱢᱮᱱᱠᱷᱟᱱ ᱪᱟᱠᱚᱞᱛᱟᱹᱲᱤ ᱪᱷᱟᱛᱟ ᱨᱮᱭᱟᱜ ᱧᱩᱛᱩᱢ ᱫᱚ ᱪᱟᱵᱟ ᱠᱟᱛᱮ ᱦᱚᱸ ᱵᱟᱝ ᱪᱟᱵᱟᱜ ᱠᱟᱱᱟ᱾ ᱛᱚ ᱱᱚᱜᱼᱚᱭ ᱡᱮ ᱪᱷᱟᱛᱟ ᱯᱚᱨᱚᱵᱽ, ᱱᱤᱛ ᱦᱚᱸ ᱱᱚᱝᱠᱟᱱ ᱠᱟᱛᱷᱟ ᱢᱮᱱᱟᱜ ᱟᱠᱟᱫᱟ ᱡᱮ ᱠᱚᱲᱟ ᱦᱚᱯᱚᱱ ᱦᱩᱭ ᱠᱟᱛᱮ ᱡᱟᱦᱟᱸᱭ ᱟᱡᱚᱫᱤᱭᱟᱹ ᱥᱮᱸᱫᱽᱨᱟ ᱵᱟᱭ ᱥᱮᱱ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱟᱨ ᱚᱱᱠᱟᱜᱮ ᱪᱟᱠᱚᱞᱛᱟᱹᱲᱤ ᱪᱷᱟᱛᱟ ᱦᱚᱸ ᱡᱟᱦᱟᱸᱭ ᱠᱩᱲᱤ ᱦᱚᱯᱚᱱ ᱵᱟᱭ ᱧᱮᱞ ᱠᱟᱫᱟ, ᱩᱱᱤ ᱦᱚᱸ ᱮᱸᱜᱟᱛ ᱠᱩᱠᱷᱤ ᱨᱮᱜᱮ ᱢᱮᱱᱟᱭᱟ᱾ ᱛᱚ ᱱᱚᱜᱼᱚᱭ ᱡᱮ ᱪᱟᱠᱚᱞᱛᱟᱹᱲᱤ ᱪᱷᱟᱛᱟ ᱯᱚᱨᱚᱵᱽ, ᱱᱚᱣᱟ ᱞᱟᱹᱭᱛᱮ ᱛᱤᱱᱟᱹᱜ ᱡᱮ ᱥᱮᱨᱮᱧ ᱢᱮᱱᱟᱜᱼᱟ, ᱵᱤᱱᱛᱤ ᱢᱮᱱᱟᱜᱼᱟ, ᱠᱟᱹᱦᱱᱤ ᱢᱮᱱᱟᱜᱼᱟ, ᱞᱟᱸᱫᱟ ᱢᱮᱱᱟᱜᱼᱟ, ᱚᱱᱟ ᱨᱮᱭᱟᱜ ᱢᱩᱪᱟᱹᱫ ᱵᱟᱹᱱᱩᱜᱼᱟ᱾ ᱛᱚ ᱱᱚᱣᱟ ᱪᱷᱟᱛᱟ ᱯᱚᱨᱚᱵᱽ ᱫᱚ ᱧᱮᱧᱮᱞ ᱞᱟᱹᱜᱤᱫ ᱛᱮ ᱱᱚᱣᱟ ᱯᱩᱨᱩᱞᱤᱭᱟᱹ ᱡᱮᱞᱟ ᱥᱩᱢᱩᱝ ᱫᱚ ᱵᱟᱝ, ᱯᱚᱪᱷᱤᱢ ᱵᱟᱝᱞᱟ ᱨᱮᱭᱟᱜ ᱜᱚᱴᱟ ᱴᱚᱴᱷᱟ ᱨᱮᱱ ᱦᱚᱲ, ᱥᱟᱱᱟᱢ ᱡᱮᱞᱟ ᱨᱮᱱ ᱦᱚᱲ ᱢᱮᱱ ᱜᱟᱱᱚᱜᱼᱟ, ᱥᱟᱶᱛᱮ ᱡᱷᱟᱲᱠᱷᱚᱸᱰ ᱟᱨ ᱩᱲᱤᱥᱥᱟ ᱠᱷᱚᱱ ᱦᱚᱸ ᱦᱟᱡᱟᱨ ᱦᱟᱡᱟᱨ ᱧᱮᱧᱮᱞᱤᱭᱟᱹ ᱡᱟᱣ ᱥᱮᱨᱢᱟ ᱱᱚᱣᱟ ᱪᱷᱟᱛᱟ ᱴᱟᱺᱰᱤ ᱛᱮ ᱥᱮᱴᱮᱨᱚᱜᱼᱟ ᱠᱚ ᱱᱚᱣᱟ ᱯᱚᱨᱚᱵᱽ ᱧᱮᱧᱮᱞ᱾ ᱛᱚ ᱱᱚᱣᱟ ᱪᱷᱟᱛᱟ ᱫᱚ ᱢᱤᱫᱴᱮᱱ ᱱᱟᱝᱥᱟ ᱠᱟᱱᱟ, ᱪᱮᱫ ᱜᱮ ᱵᱟᱝ, ᱢᱤᱫᱴᱮᱱ ᱨᱟᱡᱽ ᱱᱟᱦᱟᱜ ᱪᱷᱟᱛᱟᱭ ᱨᱟᱠᱟᱵᱟ, ᱪᱷᱟᱛᱟ ᱰᱟᱝ᱾ ᱢᱮᱱᱠᱷᱟᱱ ᱱᱚᱣᱟ ᱞᱟᱥᱟᱲᱦᱮᱫ ᱛᱮ ᱢᱤᱫ ᱧᱤᱫᱟᱹ ᱱᱚᱰᱮ ᱡᱩᱫᱟᱹ ᱡᱩᱫᱟᱹ ᱟᱠᱷᱲᱟ ᱨᱮ ᱫᱟᱸᱥᱟᱭ, ᱥᱚᱦᱨᱟᱭ, ᱜᱚᱞᱣᱟᱨ, ᱢᱟᱛᱣᱟᱨ, ᱰᱟᱱᱴᱟ, ᱨᱤᱸᱡᱟᱹ, ᱞᱟᱜᱽᱬᱮ, ᱫᱩᱨᱩᱢᱡᱟ ᱮᱢᱟᱱ ᱱᱟᱱᱟ ᱦᱩᱱᱟᱹᱨ ᱮᱱᱮᱡ ᱥᱮᱨᱮᱧ ᱦᱩᱭᱩᱜᱼᱟ᱾ ᱮᱠᱮᱱ ᱮᱱᱮᱡ ᱟᱨ ᱥᱮᱨᱮᱧ ᱫᱚ ᱵᱟᱝ, ᱚᱱᱟ ᱥᱟᱶᱛᱮ ᱛᱤᱨᱭᱳ ᱵᱟᱱᱟᱢ ᱟᱛᱮ, ᱚᱠᱚᱭ ᱫᱚ ᱛᱤ ᱛᱤ ᱥᱟᱯᱟᱵ ᱠᱟᱛᱮ, ᱵᱮᱲᱦᱟᱭ ᱛᱮ ᱧᱚᱦᱚᱲ ᱧᱚᱦᱚᱲ ᱠᱚ ᱥᱮᱨᱮᱧ ᱟᱹᱪᱩᱨᱟ, ᱫᱟᱬᱟ ᱟᱹᱪᱩᱨᱟ ᱠᱚ᱾ ᱱᱚᱝᱠᱟ ᱜᱮ ᱪᱟᱠᱚᱞᱛᱟᱹᱲᱤ ᱪᱷᱟᱛᱟ ᱫᱚ ᱡᱮᱱᱚ ᱢᱤᱫᱴᱟᱝ ᱨᱟᱹᱥᱠᱟᱹ ᱨᱮᱭᱟᱜ ᱡᱷᱟᱨᱱᱟ᱾ ᱛᱚ ᱱᱚᱣᱟ ᱪᱷᱟᱛᱟ ᱯᱚᱨᱚᱵᱽ ᱛᱤᱥ ᱠᱷᱚᱱ ᱟᱨ ᱪᱮᱫ ᱞᱮᱠᱟᱨᱮ ᱮᱦᱚᱵ ᱮᱱᱟ, ᱚᱱᱟ ᱞᱮᱠᱟ ᱛᱮᱫᱚ ᱟᱹᱰᱤ ᱞᱮᱠᱟᱱ ᱠᱟᱛᱷᱟ ᱟᱸᱡᱚᱢᱚᱜᱼᱟ᱾ ᱡᱮᱞᱮᱠᱟ ᱯᱟᱧᱪᱮᱛ ᱨᱟᱡᱽ ᱨᱮᱱ ᱢᱤᱫ ᱯᱩᱨᱩᱫᱷᱩᱞ ᱜᱚᱢᱠᱮ ᱱᱤᱛ ᱦᱚᱸ ᱢᱮᱱᱟᱭ ᱜᱮᱭᱟ, ᱥᱚᱢᱮᱥᱥᱚᱨ ᱞᱟᱞ ᱥᱤᱝᱦᱚ ᱫᱮᱣ᱾ ᱩᱱᱤᱭᱟᱜ ᱠᱟᱛᱷᱟ ᱠᱷᱚᱱ ᱟᱸᱡᱚᱢᱚᱜᱼᱟ, ᱢᱤᱫ ᱫᱷᱟᱣ ᱯᱟᱧᱪᱮᱛ ᱨᱟᱡᱽ ᱞᱟᱹᱲᱦᱟᱹᱭ ᱛᱮᱭ ᱥᱮᱱ ᱞᱮᱱᱟ, ᱚᱠᱚᱭᱴᱟᱜ ᱨᱟᱡᱽ ᱪᱚᱝ᱾ ᱛᱚ ᱟᱭᱢᱟ ᱫᱤᱱ ᱩᱱᱤᱭᱟᱜ ᱠᱷᱚᱡᱽ ᱛᱚᱞᱟᱥ ᱵᱟᱝ ᱧᱟᱢᱚᱜ ᱠᱟᱱ ᱛᱟᱦᱮᱱᱟ᱾ ᱯᱨᱚᱡᱟ ᱠᱚ ᱟᱹᱰᱤ ᱵᱷᱟᱵᱽᱱᱟ ᱨᱮ ᱫᱤᱱ ᱠᱚ ᱠᱷᱮᱢᱟᱣᱮᱫ ᱛᱟᱦᱮᱸᱫ᱾ ᱟᱫᱚ ᱢᱤᱫ ᱫᱤᱱ ᱟᱪᱠᱟ ᱜᱮ ᱩᱱᱤ ᱨᱟᱡᱽ ᱫᱚ ᱞᱟᱹᱲᱦᱟᱹᱭ ᱨᱮ ᱡᱤᱛᱠᱟᱹᱨ ᱠᱟᱛᱮ ᱮ ᱨᱩᱣᱟᱹᱲ ᱦᱮᱡ ᱮᱱᱟ᱾ ᱠᱷᱟᱱ ᱨᱟᱹᱥᱠᱟᱹ ᱛᱮ ᱚᱱᱟ ᱴᱚᱴᱷᱟ ᱨᱮᱱ ᱦᱚᱲ ᱩᱱᱫᱚ ᱢᱤᱫᱴᱟᱝ ᱯᱚᱨᱚᱵᱽ ᱠᱚ ᱮᱦᱚᱵ ᱠᱮᱫᱟ, ᱚᱱᱟᱜᱮ ᱪᱷᱟᱛᱟ ᱯᱚᱨᱚᱵᱽ᱾ ᱢᱮᱱᱠᱷᱟᱱ ᱱᱚᱣᱟ ᱪᱷᱟᱛᱟ ᱯᱚᱨᱚᱵᱽ ᱩᱱᱫᱚ ᱪᱟᱠᱚᱞᱛᱟᱹᱲᱤ ᱫᱚ ᱵᱟᱝ ᱛᱟᱦᱮᱸ ᱠᱟᱱᱟ᱾ ᱱᱚᱣᱟ ᱪᱷᱟᱛᱟ ᱯᱚᱨᱚᱵᱽ ᱫᱚ ᱛᱟᱦᱮᱸ ᱠᱟᱱᱟ ᱟᱨᱚ ᱮᱴᱟᱜ ᱴᱷᱟᱶ ᱨᱮ, ᱚᱱᱟ ᱫᱚᱠᱚ ᱢᱮᱛᱟᱜᱼᱟ ᱠᱟᱥᱤᱯᱩᱨ ᱥᱩᱨ ᱨᱮ ᱪᱷᱟᱛᱟ ᱢᱟᱸᱰᱟ ᱢᱮᱱᱛᱮ ᱢᱤᱫᱴᱮᱱ ᱡᱟᱭᱜᱟ᱾ ᱱᱚᱣᱟ ᱱᱚᱝᱠᱟ ᱦᱚᱸᱠᱚ ᱞᱟᱹᱭᱟ, ᱯᱟᱧᱪᱮᱛ ᱨᱟᱡᱟᱜ ᱜᱟᱲ ᱫᱚ ᱛᱟᱦᱮᱸ ᱠᱟᱱᱟ ᱯᱟᱹᱦᱤᱞ ᱢᱟᱛᱚ ᱯᱟᱧᱪᱮᱛ ᱨᱮ, ᱟᱨ ᱛᱮᱞᱠᱩᱯᱤ ᱥᱩᱨ ᱨᱮ, ᱚᱱᱟ ᱛᱟᱭᱱᱚᱢ ᱠᱟᱥᱤᱯᱩᱨ ᱛᱮ ᱡᱮ ᱢᱚᱦᱟᱨᱟᱡᱟ ᱡᱳᱛᱤ ᱯᱨᱚᱥᱟᱫᱽ ᱥᱤᱝᱦᱚ ᱫᱮᱵᱮ ᱩᱪᱟᱹᱲ ᱟᱹᱜᱩ ᱞᱮᱫ ᱛᱟᱦᱮᱱᱟ᱾ ᱱᱤᱛᱚᱜ ᱚᱱᱟ ᱜᱟᱲ ᱠᱚᱫᱚ ᱢᱮᱱᱟᱜ ᱜᱮᱭᱟ᱾ ᱛᱚ ᱚᱸᱰᱮ ᱩᱱᱤ ᱯᱟᱧᱪᱮᱛ ᱨᱟᱡᱽ ᱠᱟᱥᱤᱯᱩᱨ ᱥᱩᱨ ᱨᱮ ᱪᱷᱟᱛᱟ ᱢᱟᱸᱰᱟ ᱨᱮ ᱱᱚᱣᱟ ᱯᱚᱨᱚᱵᱽ ᱫᱚ ᱮᱦᱚᱵ ᱞᱮᱫ ᱛᱟᱦᱮᱸᱫ᱾ ᱟᱨ ᱛᱟᱭᱚᱢ ᱛᱮ ᱩᱱᱤ ᱨᱟᱡᱽ ᱨᱮᱱ ᱜᱮ ᱯᱚᱯᱚᱝᱲᱟ ᱪᱷᱟᱛᱟ ᱯᱚᱨᱚᱵᱽ ᱫᱚ ᱴᱷᱟᱶ ᱵᱚᱫᱚᱞ ᱠᱟᱛᱮ ᱱᱚᱜᱼᱚᱭ ᱯᱩᱨᱩᱞᱤᱭᱟᱹ ᱥᱩᱨ ᱨᱮ ᱪᱟᱠᱚᱞᱛᱟᱹᱲᱤ ᱢᱮᱱᱛᱮ ᱢᱤᱫᱴᱮᱱ ᱴᱷᱟᱶ ᱦᱮᱱᱟᱜ, ᱚᱱᱟᱜᱮ ᱥᱟᱱᱛᱟᱲ ᱛᱮ ᱪᱟᱠᱚᱞᱛᱟᱹᱲᱤ᱾ ᱚᱸᱰᱮ ᱱᱚᱣᱟ ᱪᱷᱟᱛᱟ ᱯᱚᱨᱚᱵᱽ ᱫᱚ ᱩᱪᱟᱹᱲ ᱦᱩᱭ ᱠᱟᱱᱟ᱾ ᱪᱮᱫᱟᱜ ᱥᱮ ᱚᱱᱟ ᱵᱤᱫᱟᱹᱞ ᱱᱚᱣᱟ ᱪᱟᱠᱚᱞᱛᱟᱹᱲᱤ ᱦᱚᱸ ᱩᱱᱤ ᱯᱟᱧᱪᱮᱛ ᱨᱟᱡᱟᱜ ᱜᱮ ᱡᱚᱢᱤᱫᱟᱨᱤ ᱛᱟᱦᱮᱸ ᱠᱟᱱᱟ᱾ ᱛᱚ ᱚᱱᱟ ᱥᱩᱨ ᱥᱩᱨ ᱛᱮ ᱟᱭᱢᱟ ᱚᱱᱠᱟᱱ ᱞᱟᱹᱴᱩ ᱠᱟᱹᱴᱤᱡ ᱡᱚᱢᱤᱫᱟᱨ ᱠᱚ ᱛᱟᱦᱮᱸ ᱠᱟᱱᱟ᱾ ᱡᱚᱛᱚ ᱜᱮ ᱩᱱᱠᱩ ᱫᱚ ᱟᱹᱫᱤᱵᱟᱹᱥᱤ, ᱰᱷᱮᱨ ᱛᱮᱫ ᱜᱮ ᱩᱱᱠᱩ ᱫᱚ ᱟᱹᱫᱤᱵᱟᱹᱥᱤ᱾ ᱱᱩᱠᱩᱣᱟᱜ ᱜᱚᱲᱚ ᱥᱚᱯᱚᱦᱚᱫ ᱛᱮ ᱱᱚᱣᱟ ᱪᱷᱟᱛᱟ ᱯᱚᱨᱚᱵᱽ ᱫᱚ ᱱᱚᱰᱮ ᱮᱦᱚᱵ ᱞᱮᱱᱟ᱾ ᱡᱮᱞᱮᱠᱟ ᱞᱟᱹᱭᱟᱹᱧ ᱡᱮ ᱥᱮᱫᱟᱭ ᱫᱚ ᱢᱟᱱᱵᱷᱩᱢ, ᱵᱚᱨᱟᱵᱷᱩᱢ, ᱥᱤᱝᱵᱷᱩᱢ, ᱫᱷᱚᱞᱵᱷᱩᱢ, ᱱᱚᱣᱟ ᱠᱚ ᱴᱚᱴᱷᱟ ᱨᱮᱱ ᱱᱩᱠᱩ ᱠᱤᱥᱟᱹᱬ ᱡᱚᱢᱤᱫᱟᱨ, ᱛᱚᱨᱚᱯᱫᱟᱨ, ᱥᱚᱨᱫᱟᱨ, ᱱᱩᱠᱩ ᱱᱚᱣᱟ ᱯᱚᱨᱚᱵᱽ ᱨᱮ ᱜᱚᱲᱚ ᱥᱚᱯᱚᱦᱚᱫ ᱠᱚ ᱮᱢ ᱞᱮᱱᱟ᱾ ᱠᱷᱮᱛ ᱵᱟᱹᱫᱽ ᱨᱮᱭᱟᱜ ᱦᱩᱲᱩ ᱨᱚᱦᱚᱭ ᱠᱷᱚᱱ ᱨᱟᱠᱟᱵ ᱠᱟᱛᱮ ᱨᱟᱡᱟ ᱯᱨᱚᱡᱟ ᱢᱤᱫ ᱛᱮ ᱧᱮᱯᱮᱞ ᱧᱟᱯᱟᱢᱚᱜ ᱨᱮᱭᱟᱜ ᱢᱤᱫᱴᱮᱱ ᱟᱠᱷᱲᱟ ᱱᱚᱣᱟ ᱪᱷᱟᱛᱟ ᱯᱚᱨᱚᱵᱽ᱾ ᱚᱱᱟ ᱜᱮ ᱠᱟᱱᱟ ᱪᱷᱟᱛᱟ ᱯᱚᱨᱚᱵᱽ ᱨᱮᱭᱟᱜ ᱡᱚᱥ ᱫᱚ, ᱱᱚᱝᱠᱟ ᱟᱭᱢᱟ ᱦᱚᱲ ᱠᱚ ᱞᱟᱹᱭᱟ᱾ ᱛᱚ ᱚᱱᱟ ᱵᱤᱫᱟᱹᱞ ᱱᱚᱣᱟ ᱪᱟᱠᱚᱞᱛᱟᱹᱲᱤ ᱵᱮᱲᱦᱟᱭ ᱛᱮ ᱟᱭᱢᱟ ᱵᱷᱩᱢᱤᱡ ᱨᱟᱡᱟ ᱠᱚ ᱛᱟᱦᱮᱸ ᱠᱟᱱᱟ ᱢᱮᱱᱛᱮ ᱱᱟᱜᱟᱢ ᱨᱮ ᱩᱱᱠᱩᱣᱟᱜ ᱧᱩᱛᱩᱢ ᱧᱟᱢᱚᱜ ᱠᱟᱱᱟ᱾ ᱟᱨ ᱩᱱᱠᱩᱣᱟᱜ ᱥᱟᱹᱦᱤ ᱡᱩᱦᱤ ᱛᱮ ᱱᱚᱣᱟ ᱪᱷᱟᱛᱟ ᱯᱚᱨᱚᱵᱽ ᱦᱩᱭᱩᱜ ᱠᱟᱱᱟ᱾ ᱡᱮᱞᱮᱠᱟ ᱪᱟᱠᱚᱞᱛᱟᱹᱲᱤ ᱨᱟᱡᱽ ᱵᱟᱠᱷᱳᱞ ᱨᱮ ᱱᱤᱛ ᱦᱚᱸ ᱢᱮᱱᱟᱜ ᱟᱠᱟᱫᱟ ᱫᱮᱵᱤ ᱯᱨᱚᱥᱟᱫᱽ ᱞᱟᱞ ᱥᱤᱝᱦᱚ ᱫᱮᱣ, ᱱᱤᱛ ᱦᱚᱸ ᱡᱤᱣᱮᱫ ᱢᱮᱱᱟᱭᱟ᱾ ᱛᱚ ᱩᱱᱤ ᱴᱷᱮᱱ ᱠᱷᱚᱱ ᱵᱟᱲᱟᱭᱚᱜ ᱠᱟᱱᱟ, ᱥᱤᱨᱠᱟᱹᱵᱟᱹᱫᱽ ᱨᱮᱱ ᱵᱷᱩᱢᱤᱡ ᱨᱟᱡᱽ ᱫᱚ ᱥᱚᱨᱫᱟᱨ ᱠᱚ ᱞᱟᱹᱭᱚᱜᱼᱟ᱾ ᱟᱡᱚᱫᱤᱭᱟᱹ ᱵᱩᱨᱩ ᱡᱟᱯᱟᱜ ᱥᱤᱨᱠᱟᱹᱵᱟᱹᱫᱽ ᱨᱮᱱ ᱵᱷᱩᱢᱤᱡ ᱥᱚᱨᱫᱟᱨ ᱚᱱᱟ ᱪᱷᱟᱛᱟ ᱰᱟᱝ ᱫᱚᱭ ᱟᱹᱜᱩᱭᱮᱫ ᱛᱟᱦᱮᱱᱟ᱾ ᱚᱱᱠᱟᱜᱮ ᱵᱚᱞᱚᱨᱟᱢᱯᱩᱨ ᱜᱷᱟᱴᱵᱮᱲᱟ ᱥᱩᱨ ᱨᱮᱱ ᱜᱷᱟᱴᱣᱟᱞ, ᱩᱱᱤ ᱫᱚ ᱢᱟᱨᱟᱝ ᱢᱚᱴᱟ ᱵᱟᱨᱟᱦᱤ, ᱡᱟᱦᱟᱸ ᱫᱚ ᱪᱷᱟᱛᱟ ᱰᱟᱝ ᱛᱚᱞ ᱞᱟᱹᱜᱤᱫ ᱥᱮ ᱰᱟᱝ ᱚᱨ ᱨᱟᱠᱟᱵ ᱞᱟᱹᱜᱤᱫ ᱛᱮ ᱞᱟᱜᱟᱜ, ᱩᱱᱤ ᱮᱢᱚᱜ ᱠᱟᱱ ᱛᱟᱦᱮᱱᱟᱭ᱾ ᱟᱨ ᱚᱱᱟ ᱥᱟᱶᱛᱮ ᱢᱟᱪᱟ ᱨᱮᱭᱟᱜ ᱠᱷᱩᱱᱴᱤ ᱦᱚᱸ ᱩᱱᱤ ᱜᱮᱭ ᱮᱢᱮᱫ ᱛᱟᱦᱮᱸᱫ᱾ ᱚᱱᱠᱟᱜᱮ ᱯᱩᱨᱩᱞᱤᱭᱟᱹ ᱡᱟᱯᱟᱜ ᱨᱮᱱ ᱟᱨ ᱢᱤᱫ ᱵᱷᱩᱢᱤᱡ ᱥᱚᱨᱫᱟᱨ, ᱩᱱᱤᱭᱟᱜ ᱧᱩᱛᱩᱢ ᱥᱟᱞᱠᱷᱟ ᱫᱤᱜᱟᱹᱨ᱾ ᱚᱠᱚᱭ ᱫᱚ ᱫᱤᱜᱟᱹᱨ, ᱚᱠᱚᱭ ᱫᱚ ᱥᱚᱨᱫᱟᱨ, ᱚᱠᱚᱭ ᱫᱚ ᱯᱟᱛᱚᱨ, ᱱᱚᱝᱠᱟ ᱠᱚ ᱚᱞᱚᱜ ᱠᱟᱱ ᱛᱟᱦᱮᱱᱟ᱾ ᱛᱚ ᱩᱱᱤ ᱥᱟᱞᱠᱷᱟ ᱫᱤᱜᱟᱹᱨ ᱫᱚ ᱚᱱᱮ ᱪᱟᱝᱲᱟ ᱰᱟᱝ, ᱢᱤᱫᱴᱮᱱ ᱪᱮᱸᱜᱷᱤ ᱠᱚ ᱢᱮᱛᱟᱜᱼᱟ ᱚᱸᱰᱮᱱᱟᱜ ᱵᱟᱝᱞᱟ ᱛᱮ, ᱚᱱᱟ ᱰᱟᱝ ᱮ ᱮᱢᱚᱜ ᱠᱟᱱ ᱛᱟᱦᱮᱱᱟ᱾ ᱚᱱᱟ ᱛᱮᱠᱚ ᱴᱷᱮᱥᱟ ᱨᱟᱠᱟᱵᱟ ᱠᱚ᱾ ᱚᱱᱠᱟᱜᱮ ᱟᱲᱥᱟ ᱛᱷᱟᱱᱟ ᱥᱩᱨ ᱨᱮ ᱢᱮᱱᱟᱜ ᱠᱚᱰᱨᱟ ᱟᱛᱩ ᱨᱮᱱ ᱢᱤᱫ ᱵᱷᱩᱢᱤᱡ ᱥᱚᱨᱫᱟᱨ, ᱩᱱᱤ ᱦᱚᱸ ᱫᱤᱜᱟᱹᱨ ᱮ ᱚᱞᱚᱜ ᱠᱟᱱ ᱛᱟᱦᱮᱸᱱ, ᱩᱱᱤ ᱫᱚ ᱪᱟᱨᱟ ᱢᱟᱪᱟ ᱨᱮᱭᱟᱜ ᱠᱟᱴ᱾ ᱟᱨ ᱚᱱᱠᱟ ᱢᱩᱫᱟᱹᱞᱤ ᱨᱮᱱ ᱵᱷᱩᱢᱤᱡ ᱛᱚᱨᱚᱯᱫᱟᱨ, ᱩᱱᱤ ᱫᱚ ᱡᱚᱢᱤᱫᱟᱨ ᱫᱚ ᱵᱟᱝ ᱠᱟᱱᱟᱭ, ᱩᱱᱤ ᱫᱚ ᱛᱚᱨᱚᱯᱫᱟᱨ, ᱩᱱᱤ ᱫᱚ ᱦᱟᱹᱛᱤ ᱡᱚᱢᱟᱜ ᱮᱢᱟᱜ ᱞᱟᱹᱜᱤᱫ ᱮ ᱥᱟᱯᱲᱟᱣ ᱛᱟᱦᱮᱱᱟ᱾ ᱡᱮ ᱦᱟᱹᱛᱤ ᱛᱮ ᱨᱟᱡᱽ ᱫᱚ ᱱᱟᱦᱟᱜ ᱦᱟᱹᱛᱤ ᱪᱮᱛᱟᱱ ᱛᱮ ᱦᱤᱡᱩᱜᱼᱟ, ᱛᱚ ᱩᱱᱤ ᱫᱚᱦᱚᱭᱮ ᱦᱩᱭᱩᱜᱼᱟ, ᱡᱚᱢᱟᱜ ᱮᱢᱟᱭ ᱦᱩᱭᱩᱜᱼᱟ, ᱚᱱᱟ ᱫᱚ ᱩᱱᱤ ᱪᱮᱛᱟᱱ ᱨᱮ ᱟᱸᱜᱤᱵᱷᱟᱨ ᱛᱟᱦᱮᱸ ᱠᱟᱱᱟ᱾ ᱚᱱᱠᱟᱜᱮ ᱚᱱᱟ ᱪᱟᱠᱚᱞᱛᱟᱹᱲᱤ ᱥᱩᱨ ᱨᱮᱜᱮ ᱟᱨ ᱢᱤᱫᱴᱮᱱ ᱟᱹᱛᱩ ᱥᱩᱠᱞᱟᱲᱟ, ᱚᱱᱟ ᱥᱩᱠᱞᱟᱲᱟ ᱨᱮᱱ ᱢᱩᱥᱞᱟᱹ ᱥᱚᱨᱫᱟᱨ ᱦᱚᱸ ᱱᱚᱣᱟ ᱨᱮ ᱥᱮᱞᱮᱫᱚᱜ ᱠᱟᱱ ᱛᱟᱦᱮᱸᱫ᱾ ᱩᱱᱤ ᱫᱚ ᱥᱟᱫᱚᱢ ᱞᱟᱹᱜᱤᱫ ᱡᱚᱢᱟᱜ ᱮ ᱮᱢᱚᱜ ᱠᱟᱱ ᱛᱟᱦᱮᱸᱫ᱾ ᱥᱟᱫᱚᱢ ᱞᱟᱹᱜᱤᱫ ᱡᱚᱢᱟᱜ ᱮ ᱮᱢᱚᱜ ᱠᱟᱱ ᱛᱟᱦᱮᱸᱫ᱾ ᱱᱚᱰᱮ ᱢᱚᱦᱟᱫᱮᱵ ᱜᱚᱢᱠᱮ, ᱟᱭᱢᱟ ᱦᱚᱲᱟᱜ ᱜᱚᱲᱚ ᱥᱚᱯᱚᱦᱚᱫ᱾ ᱦᱮᱸ, ᱢᱚᱦᱟᱫᱮᱵ ᱜᱚᱢᱠᱮ, ᱦᱚᱸᱜᱼᱚᱭ ᱱᱟᱥᱮᱱᱟᱜ ᱠᱟᱹᱴᱤᱡ ᱤᱧ ᱱᱚᱰᱮᱧ ᱨᱮᱡᱮᱫ ᱢᱮᱭᱟ᱾ ᱱᱤᱛ ᱱᱟᱥᱮᱱᱟᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱱᱚᱜᱼᱚᱭ ᱱᱚᱣᱟ ᱜᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱮᱫ ᱛᱟᱦᱮᱸᱫ ᱪᱟᱠᱚᱞᱛᱟᱹᱲᱤ ᱪᱷᱟᱛᱟ ᱵᱟᱵᱚᱫ ᱛᱮ, ᱟᱨ ᱱᱚᱰᱮ ᱥᱚᱦᱚᱨ ᱥᱮᱴᱮᱨ ᱠᱟᱛᱮ ᱢᱮᱱᱟᱭ ᱠᱟᱫᱮ ᱛᱟᱵᱚᱱᱟ ᱵᱷᱟᱨᱪᱩᱣᱟᱞ ᱛᱮ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ ᱢᱮᱱᱟᱭ ᱠᱟᱫᱮᱭᱟ, ᱛᱮᱛᱨᱮ ᱯᱟᱛᱷᱟᱢ ᱨᱮᱱ ᱥᱟᱥᱟᱯᱲᱟᱣᱤᱡ, ᱟᱨ ᱩᱱᱤ ᱥᱟᱞᱟᱜ ᱵᱚᱱ ᱜᱟᱞᱢᱟᱨᱟᱣᱮᱫ ᱛᱟᱦᱮᱸᱫ᱾ ᱮᱱᱛᱮᱠᱷᱟᱱ ᱱᱟᱥᱮᱱᱟᱜ ᱤᱧ ᱠᱮᱪᱮᱫ ᱞᱮᱫᱮᱭᱟ, ᱚᱸᱰᱮ ᱠᱷᱚᱱᱟᱜ ᱜᱮᱵᱚᱱ ᱟᱸᱡᱚᱢᱟ᱾ ᱢᱚᱦᱟᱫᱮᱵ ᱜᱚᱢᱠᱮ, ᱢᱟ᱾ ᱦᱮᱸ ᱵᱟᱹᱵᱩ, ᱪᱟᱠᱚᱞᱛᱟᱹᱲᱤ ᱪᱷᱟᱛᱟ ᱞᱟᱹᱭ ᱛᱮᱫᱚ ᱟᱨᱦᱚᱸ ᱟᱭᱢᱟ ᱠᱟᱛᱷᱟ ᱢᱮᱱᱟᱜ ᱠᱟᱫᱟ᱾ ᱡᱮ ᱵᱚᱨᱟᱵᱟᱡᱟᱨ ᱥᱩᱨ ᱨᱮᱱ ᱵᱟᱡᱽᱨᱟᱲ ᱢᱮᱱᱛᱮ ᱢᱤᱫᱴᱮᱱ ᱴᱷᱟᱶ ᱢᱮᱱᱟᱜ ᱠᱟᱫᱟ, ᱚᱸᱰᱮᱱᱤᱡ ᱡᱚᱢᱤᱫᱟᱨᱮ ᱛᱟᱦᱮᱸ ᱠᱟᱱᱟ᱾ ᱩᱱᱤ ᱫᱚ ᱠᱚ ᱢᱮᱛᱟᱭᱟ ᱵᱟᱡᱽᱨᱟᱲ ᱥᱤᱝᱦᱚ ᱪᱷᱮᱛᱨᱤ᱾ ᱩᱱᱤ ᱫᱚ ᱰᱷᱟᱠ, ᱰᱷᱚᱞ ᱟᱨ ᱚᱱᱮ ᱯᱷᱤᱨᱤ ᱮᱱᱮᱡ, ᱯᱟᱹᱭᱠᱟᱹ ᱦᱟ, ᱯᱟᱹᱠ ᱢᱤᱫ ᱞᱮᱠᱟᱱ ᱞᱟᱴᱷᱤᱭᱟᱞ ᱵᱟ ᱯᱟᱹᱭᱠᱟᱹ ᱦᱟ ᱠᱚ ᱛᱟᱦᱮᱸ ᱠᱟᱱᱟ ᱨᱟᱡᱽ ᱨᱮᱱ᱾ ᱱᱩᱠᱩ ᱫᱚ ᱯᱷᱤᱨᱤ ᱦᱚᱸᱠᱚ ᱢᱮᱛᱟᱜ ᱠᱟᱱ ᱛᱟᱦᱮᱸᱫ, ᱡᱟᱦᱟᱸ ᱠᱚ ᱟᱹᱪᱩᱨᱮᱫ ᱛᱟᱦᱮᱸᱫ ᱠᱚ᱾ ᱚᱱᱟ ᱞᱮᱠᱟ ᱟᱹᱰᱤ ᱦᱚᱲ ᱫᱚ ᱯᱷᱤᱨᱤ ᱮᱱᱮᱡ ᱠᱚ ᱢᱮᱱᱟ᱾ ᱡᱟᱦᱟᱸᱭ ᱱᱩᱠᱩ ᱯᱷᱤᱨᱤ ᱫᱚᱞ ᱥᱮ ᱯᱟᱹᱭᱠᱟᱹ ᱦᱟ, ᱱᱩᱠᱩᱭ ᱠᱳᱞᱮᱫ ᱠᱚ ᱛᱟᱦᱮᱱᱟ, ᱨᱟᱡᱽ ᱠᱚ ᱫᱟᱨᱟᱢᱮᱭᱟ᱾ ᱥᱟᱶᱛᱮ ᱚᱱᱟ ᱴᱟᱢᱱᱟ ᱟᱨ ᱴᱟᱲᱟ ᱢᱮᱱᱛᱮ ᱢᱤᱫᱴᱮᱱ ᱴᱷᱟᱶ ᱢᱮᱱᱟᱜ ᱠᱟᱫᱟ, ᱴᱟᱢᱱᱟ ᱥᱴᱮᱥᱚᱱ ᱱᱮᱛᱟᱨ ᱫᱚ᱾ ᱚᱸᱰᱮ ᱴᱟᱲᱟ ᱢᱮᱱᱛᱮ ᱟᱨᱚ ᱢᱤᱫᱴᱮᱱ ᱴᱷᱟᱶ ᱢᱮᱱᱟᱜᱼᱟ᱾ ᱚᱸᱰᱮᱱ ᱵᱷᱩᱢᱤ ᱥᱚᱨᱫᱟᱨ, ᱩᱱᱠᱩ ᱫᱚ ᱱᱩᱠᱩ ᱯᱟᱹᱭᱠᱟᱹ ᱦᱟ ᱟᱨ ᱵᱚᱨᱠᱟᱱᱫᱟᱡᱽ ᱠᱚᱣᱟᱜ ᱡᱚᱢᱟᱜ ᱠᱚ ᱥᱟᱨᱵᱷᱟᱨᱮᱫ ᱛᱟᱦᱮᱱᱟ᱾ ᱟᱨ ᱥᱟᱶᱛᱮ ᱱᱩᱠᱩ ᱫᱚ ᱨᱟᱡᱽ ᱠᱚ ᱫᱟᱨᱟᱢᱮ ᱠᱟᱱ ᱛᱟᱦᱮᱱᱟ᱾ ᱩᱱᱤ ᱠᱟᱥᱤᱯᱩᱨ ᱨᱟᱡᱽ ᱱᱟᱦᱟᱜ ᱮ ᱦᱤᱡᱩᱜ ᱠᱟᱱ ᱫᱚ, ᱩᱱᱤ ᱫᱟᱨᱟᱢᱮ ᱞᱟᱹᱜᱤᱫ ᱱᱩᱠᱩ ᱫᱚ ᱥᱟᱯᱲᱟᱣ ᱠᱚ ᱛᱟᱦᱮᱱᱟ᱾ ᱟᱨ ᱥᱩᱨ ᱥᱩᱯᱩᱨ ᱟᱛᱳ ᱨᱮ, ᱡᱮ ᱢᱮᱱᱫᱚ ᱜᱳᱵᱤᱱᱫᱚᱯᱩᱨ, ᱟᱫᱟᱵᱚᱱᱟ ᱟᱨ ᱠᱚᱰᱟᱰᱤ, ᱱᱚᱣᱟ ᱠᱚᱨᱮᱱ ᱟᱭᱢᱟ ᱠᱤᱥᱟᱹᱬ ᱦᱚᱲ ᱠᱚ ᱛᱟᱦᱮᱸ ᱠᱟᱱᱟ, ᱩᱱᱠᱩ ᱦᱚᱸ ᱟᱹᱰᱤ ᱞᱮᱠᱟᱛᱮ ᱜᱚᱲᱚ ᱥᱚᱯᱚᱦᱚᱫ ᱠᱚ ᱮᱢᱚᱜ ᱠᱟᱱ ᱛᱟᱦᱮᱱᱟ ᱱᱚᱣᱟ ᱪᱷᱟᱛᱟ ᱯᱚᱨᱚᱵᱽ ᱞᱟᱹᱜᱤᱫ᱾ ᱟᱨ ᱪᱟᱠᱚᱞᱛᱟᱹᱲᱤ ᱥᱩᱨ ᱨᱮᱱ ᱜᱮ ᱵᱟᱣᱨᱤ ᱜᱟᱛᱟᱠ ᱨᱮᱱ ᱦᱚᱲ, ᱩᱱᱠᱩ ᱫᱚ ᱨᱟᱡᱟᱜ ᱪᱟᱛᱚᱢ ᱠᱚ ᱜᱚᱜ ᱟᱹᱜᱩᱭᱮᱫ ᱛᱟᱦᱮᱱᱟ, ᱡᱟᱦᱟᱸ ᱫᱚ ᱱᱟᱦᱟᱜ ᱚᱱᱟ ᱪᱷᱟᱛᱟ ᱰᱟᱝ ᱪᱮᱛᱟᱱ ᱨᱮ ᱛᱚᱞ ᱦᱩᱭᱩᱜᱼᱟ ᱚᱱᱟ ᱪᱟᱛᱚᱢ᱾ ᱛᱚ ᱱᱚᱝᱠᱟ ᱞᱮᱠᱟ ᱟᱯᱟᱱ ᱟᱹᱯᱤᱱ ᱟᱸᱜᱤᱵᱷᱟᱨ ᱥᱟᱱᱟᱢ ᱞᱮᱠᱟᱱ ᱦᱚᱲ ᱴᱷᱮᱱ ᱞᱟᱫᱮ ᱛᱟᱦᱮᱸ ᱠᱟᱱᱟ ᱪᱟᱠᱚᱞᱛᱟᱹᱲᱤ ᱪᱷᱟᱛᱟ ᱞᱟᱹᱭᱛᱮ᱾ ᱟᱨ ᱪᱷᱟᱛᱟ ᱯᱚᱨᱚᱵᱽ ᱦᱤᱞᱳᱜ ᱫᱚ ᱨᱮᱸᱜᱮᱡ ᱠᱟᱱ, ᱠᱤᱥᱟᱹᱬ ᱠᱟᱱ, ᱵᱟঙᱟᱞᱤ ᱠᱟᱱ, ᱥᱟᱱᱛᱟᱲ ᱠᱟᱱ, ᱟᱹᱫᱤᱵᱟᱹᱥᱤ ᱠᱟᱱ, ᱥᱟᱱᱟᱢ ᱛᱷᱚᱠ ᱨᱮᱱ ᱦᱚᱲ ᱞᱟᱹᱜᱤᱫ ᱡᱚᱢ ᱧᱩ ᱨᱮᱭᱟᱜ ᱵᱚᱱᱫᱮᱡ ᱦᱚᱸ ᱚᱸᱰᱮ ᱛᱟᱦᱮᱱ ᱠᱟᱱ ᱛᱟᱦᱮᱱᱟ᱾ ᱛᱚ ᱱᱚᱜᱼᱚ ᱱᱟ ᱪᱷᱟᱛᱟ ᱯᱚᱨᱚᱵᱽ ᱫᱚ ᱚᱱᱟᱛᱮ ᱱᱩᱱᱟᱹᱜ ᱨᱟᱹᱥᱠᱟᱹ ᱟᱨ ᱜᱚᱨᱚᱵᱽ ᱨᱮᱭᱟᱜ ᱛᱟᱦᱮᱸ ᱠᱟᱱᱟ, ᱡᱟᱦᱟᱸ ᱫᱚ ᱞᱟᱹᱭ ᱛᱮᱦᱚᱸ ᱵᱟᱝ ᱪᱟᱵᱟᱜᱼᱟ᱾ ᱛᱚ ᱵᱟ ᱥᱟᱱᱛᱟᱲᱤ ᱛᱮᱢᱟ ᱟᱭᱢᱟ ᱥᱮᱨᱮᱧ ᱦᱮᱱᱟᱜ ᱜᱮ, ᱵᱟᱝᱞᱟ ᱛᱮᱦᱚᱸ ᱢᱤᱫᱴᱮᱱ ᱡᱷᱩᱢᱩᱨ ᱥᱮᱨᱮᱧ ᱱᱚᱝᱠᱟ ᱢᱮᱱᱟᱜᱼᱟ ᱡᱮ, "ভাদর আদর দিনে হামকে, নাকের লুলুক দেহে কিনে, আমি মাথায় লিব লাইলনের ফিতা, দেখতে যাব চাকলতড়ে ছাতা।" ᱱᱚᱝᱠᱟ ᱟᱭᱢᱟ ᱥᱮᱨᱮᱧ ᱦᱚᱲᱟᱜ ᱨᱚᱲ ᱥᱟᱶᱛᱮ, ᱞᱟᱸᱫᱟ ᱥᱟᱶᱛᱮ, ᱱᱚᱝᱠᱟ ᱛᱷᱩᱛᱤ ᱥᱟᱶᱛᱮ ᱛᱟᱦᱮᱸ ᱠᱟᱱᱟ ᱡᱚᱯᱲᱟᱣ᱾ ᱛᱚ ᱱᱚᱣᱟ ᱦᱩᱭᱩᱜ ᱠᱟᱱᱟ ᱪᱷᱟᱛᱟ ᱯᱚᱨᱚᱵᱽ ᱨᱮᱭᱟᱜ ᱫᱚ ᱥᱮᱫᱟᱭ ᱨᱮᱭᱟᱜ ᱱᱟᱜᱟᱢ᱾ ᱛᱚ ᱱᱤᱛ ᱫᱚ ᱱᱟᱦᱟᱜ ᱡᱩᱜᱽ ᱵᱚᱫᱚᱞᱚᱜ ᱠᱟᱱᱟ᱾ ᱡᱩᱜᱽ ᱵᱚᱫᱚᱞᱚᱜ ᱠᱟᱱᱟ᱾ ᱡᱩᱜᱽ ᱵᱚᱫᱚᱞᱚᱜ ᱠᱟᱱᱟ᱾ ᱦᱮᱸ᱾ ᱦᱚᱸᱜᱼᱚᱭ ᱱᱚᱰᱮ ᱜᱮ ᱢᱤᱫᱴᱟᱝ ᱠᱟᱛᱷᱟ, ᱱᱚᱜᱼᱚᱭ ᱡᱮ ᱡᱩᱜᱽ ᱵᱚᱫᱚᱞᱚᱜ ᱠᱟᱱᱟ, ᱱᱟᱜᱟᱢ ᱢᱟᱵᱚᱱ ᱟᱸᱡᱚᱢ ᱠᱮᱫ, ᱟᱫᱚ ᱚᱸᱰᱮ ᱢᱤᱫᱴᱟᱝ ᱠᱟᱛᱷᱟᱢ ᱢᱮᱱ ᱛᱚᱨᱟ ᱞᱮᱫᱟ ᱜᱚᱢᱠᱮ, ᱡᱮ ᱡᱟᱦᱟᱸᱭ ᱠᱚᱲᱟ ᱟᱡᱚᱫᱤᱭᱟᱹ ᱵᱩᱨᱩ ᱥᱮᱸᱫᱽᱨᱟ ᱵᱟᱭ ᱥᱮᱱ ᱟᱠᱟᱱᱟ ᱟᱨ ᱡᱟᱦᱟᱸᱭ ᱠᱩᱲᱤ ᱪᱟᱠᱚᱞᱛᱟᱹᱲᱤ ᱪᱷᱟᱛᱟ ᱵᱟᱭ ᱥᱮᱱ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱮᱸᱰᱮᱠᱷᱟᱱ ᱦᱚᱸᱜᱼᱚ ᱱᱚᱣᱟ ᱠᱟᱛᱷᱟ ᱨᱮᱱᱟᱜ ᱢᱮᱱᱮᱫ ᱫᱚ ᱪᱮᱫ ᱠᱟᱱᱟ? ᱮᱱᱟᱝ ᱨᱮ ᱮᱦᱚᱵ ᱨᱮᱧ ᱞᱟᱹᱭ ᱠᱮᱫ ᱛᱟᱞᱟᱝᱟ ᱡᱮ ᱪᱟᱠᱚᱞᱛᱟᱹᱲᱤ ᱪᱷᱟᱛᱟ ᱫᱚ ᱢᱤᱫᱴᱮᱱ ᱯᱚᱨᱚᱵᱽ ᱠᱟᱱᱟ, ᱢᱮᱱᱠᱷᱟᱱ ᱱᱚᱝᱠᱟᱱᱟᱜ ᱟᱨ ᱮᱴᱟᱜ ᱯᱚᱨᱚᱵᱽ ᱠᱷᱚᱱ ᱡᱩᱫᱟᱹ ᱛᱮᱫ ᱫᱚ ᱱᱚᱰᱮ ᱢᱮᱱᱟᱜᱼᱟ ᱮᱱᱮᱡ ᱥᱮᱨᱮᱧ ᱨᱮᱭᱟᱜ ᱟᱠᱷᱲᱟ᱾ ᱱᱚᱜᱼᱚᱭ ᱡᱮ ᱱᱩᱱᱟᱹᱜ ᱞᱮᱠᱟᱱᱟᱜ ᱮᱱᱮᱡ ᱥᱮᱨᱮᱧ ᱨᱮᱭᱟᱜ ᱟᱠᱷᱲᱟ ᱱᱚᱰᱮ ᱛᱟᱦᱮᱱᱟ, ᱫᱟᱸᱥᱟᱭ, ᱥᱚᱦᱨᱟᱭ, ᱜᱚᱞᱣᱟᱨ, ᱢᱟᱛᱣᱟᱨ, ᱞᱟᱜᱽᱬᱮ, ᱰᱟᱱᱴᱟ, ᱰᱟᱦᱟᱨ, ᱫᱩᱨᱩᱢᱡᱟᱜ, ᱱᱟᱱᱟ ᱦᱩᱱᱟᱹᱨ ᱮᱱᱮᱡ ᱥᱮᱨᱮᱧ᱾ ᱱᱚᱜᱼᱚ ᱱᱟ ᱟᱠᱷᱲᱟ ᱥᱮᱱ ᱠᱟᱛᱮ ᱚᱸᱰᱮ ᱫᱚ ᱥᱮᱞᱮᱫᱚᱜ ᱜᱟᱱᱚᱜᱼᱟ᱾ ᱡᱟᱦᱟᱸᱭ ᱡᱟᱦᱟᱸ ᱴᱷᱮᱱ ᱠᱩᱥᱤ ᱮᱱᱮᱡ ᱮ ᱥᱟᱵ ᱫᱟᱲᱮᱭᱟᱜᱼᱟᱭ, ᱮᱱᱮᱡ ᱚᱸᱰᱮ ᱟᱡ ᱦᱚᱸᱭ ᱟᱨ ᱥᱮᱨᱮᱧ ᱦᱚᱸᱭ ᱟᱸᱡᱚᱢᱟᱭ, ᱥᱮᱬᱟᱭᱟᱭ, ᱟᱡ ᱦᱚᱸᱭ ᱥᱮᱞᱮᱫᱚᱜᱼᱟ᱾ ᱚᱱᱛᱮ ᱨᱮᱱ ᱦᱚᱲ ᱥᱟᱶ ᱱᱚᱛᱮ ᱨᱮᱱ ᱥᱤᱠᱟᱹᱨ ᱨᱮᱱ ᱦᱚᱲ ᱠᱚᱣᱟᱜ ᱥᱟᱶ ᱫᱩᱢᱠᱟᱹ ᱨᱮ, ᱢᱟᱱᱮ ᱫᱷᱟᱲ ᱫᱟᱢᱯᱟᱲ ᱨᱮᱱ ᱦᱚᱲᱟᱜ, ᱢᱟᱱ ᱫᱤᱥᱚᱢ ᱨᱮᱱ ᱠᱚ ᱥᱟᱞᱟᱜ ᱥᱤᱠᱟᱹᱨ ᱫᱤᱥᱚᱢ ᱨᱮᱱ ᱠᱚᱣᱟᱜ ᱱᱚᱜᱼᱚᱭ ᱡᱮ ᱮᱱᱮᱡ ᱥᱮᱨᱮᱧ ᱮᱯᱮᱢ ᱪᱟᱯᱟᱞ ᱦᱩᱭᱩᱜᱼᱟ, ᱚᱸᱰᱮ ᱫᱚ ᱥᱮᱬᱟ ᱡᱚᱝ ᱞᱟᱹᱜᱤᱫ, ᱧᱮᱞ ᱡᱚᱝ ᱥᱩᱢᱩᱝ ᱫᱚ ᱵᱟᱝ, ᱥᱮᱬᱟ ᱟᱹᱜᱩᱭ ᱞᱟᱹᱜᱤᱫ ᱛᱮᱦᱚᱸ ᱡᱮ ᱚᱸᱰᱮ ᱢᱤᱫᱴᱮᱱ ᱥᱟᱝᱥᱠᱨᱤᱛᱤᱠ ᱢᱤᱫᱴᱮᱱ ᱢᱤᱞᱚᱱ ᱠᱷᱮᱛᱨᱚ ᱵᱚᱱ ᱢᱮᱱ ᱫᱟᱲᱮᱭᱟᱜᱼᱟ ᱵᱟᱝᱞᱟᱛᱮ᱾ ᱱᱚᱝᱠᱟᱱ ᱢᱤᱫᱴᱮᱱ ᱞᱟᱠᱪᱟᱨ ᱟᱠᱷᱲᱟ, ᱡᱮ ᱢᱟᱨᱟᱝ ᱟᱠᱷᱲᱟ ᱛᱟᱦᱮᱸ ᱠᱟᱱᱟ, ᱡᱟᱦᱟᱸ ᱫᱚ ᱟᱨ ᱮᱴᱟᱜ ᱮᱴᱟᱜ ᱯᱚᱨᱚᱵᱽ ᱴᱟᱺᱰᱤ ᱨᱮ ᱵᱟᱝ ᱧᱟᱢᱚᱜᱼᱟ, ᱚᱱᱟ ᱫᱚ ᱪᱟᱠᱚᱞᱛᱟᱹᱲᱤ ᱪᱷᱟᱛᱟ ᱨᱮ ᱧᱟᱢᱚᱜ ᱠᱟᱱ ᱛᱟᱦᱮᱱᱟ᱾ ᱛᱚ ᱠᱩᱲᱤ ᱜᱤᱫᱽᱨᱟᱹ ᱢᱤᱫᱴᱮᱱ ᱢᱟᱨᱟᱝ ᱜᱩᱱ ᱫᱚ ᱦᱩᱭᱩᱜ ᱠᱟᱱᱟ, ᱡᱟᱦᱟᱸᱭ ᱫᱚ ᱮᱱᱮᱡ ᱮ ᱵᱟᱰᱟᱭᱟ, ᱥᱮᱨᱮᱧ ᱮ ᱵᱟᱰᱟᱭᱟ, ᱚᱱᱟ ᱦᱚᱸ ᱢᱤᱫᱴᱮᱱ ᱢᱟᱨᱟᱝ ᱜᱩᱱ ᱠᱟᱱ ᱛᱟᱭᱟ᱾ ᱚᱸᱰᱮᱭ ᱥᱮᱱ ᱞᱮᱱᱠᱷᱟᱱ ᱡᱮ ᱡᱚᱱᱚᱢ ᱜᱮ ᱡᱮᱢᱚᱱ ᱥᱟᱹᱨᱤᱭᱮᱱ ᱛᱟᱭᱟ, ᱡᱮ ᱢᱤᱫᱴᱮᱱ ᱮ ᱧᱮᱞ ᱟᱹᱜᱩ ᱠᱮᱫᱟ ᱚᱱᱠᱟᱱᱟᱜ ᱢᱤᱫᱴᱮᱱ ᱞᱟᱠᱪᱟᱨ ᱟᱠᱷᱲᱟ ᱪᱟᱠᱚᱞᱛᱟᱹᱲᱤ ᱥᱮᱱ ᱠᱟᱛᱮ᱾ ᱠᱚᱲᱟ ᱜᱤᱫᱽᱨᱟᱹ ᱡᱮᱢᱚᱱ ᱟᱡᱚᱫᱤᱭᱟᱹ ᱫᱚ ᱢᱟᱨᱟᱝ ᱥᱮᱸᱫᱽᱨᱟ, ᱡᱚᱛᱚ ᱥᱮᱸᱫᱽᱨᱟ ᱠᱷᱚᱱ ᱢᱟᱨᱟᱝ ᱥᱮᱸᱫᱽᱨᱟ, ᱚᱸᱰᱮ ᱠᱷᱚᱱ ᱫᱚ ᱨᱩᱣᱟᱹᱲ ᱦᱤᱡᱩᱜ ᱫᱚ ᱟᱹᱰᱤ ᱢᱟᱨᱟᱝ ᱥᱟᱹᱣᱠᱟᱹᱨᱤ ᱠᱟᱱᱟ᱾ ᱩᱱᱤ ᱫᱚ ᱱᱩᱱ ᱢᱟᱨᱟᱝ ᱡᱮ ᱞᱟᱹᱲᱦᱟᱹᱭ ᱴᱟᱺᱰᱤ ᱠᱷᱚᱱ ᱡᱤᱛᱠᱟᱹᱨ ᱠᱟᱛᱮ ᱦᱮᱡ ᱟᱠᱟᱱ ᱞᱮᱠᱟ᱾ ᱢᱮᱱᱟᱠᱚ ᱵᱟᱝ ᱫᱚ ᱡᱤᱞᱮᱢ ᱟᱹᱜᱩᱭ, ᱵᱟᱝ ᱫᱚ ᱡᱤᱞᱮᱢ ᱤᱫᱤ ᱦᱚᱴᱚ ᱠᱟᱜᱼᱟ᱾ ᱵᱟᱝ ᱫᱚ, ᱦᱮᱸ, ᱢᱟᱱᱮ ᱚᱸᱰᱮ ᱠᱷᱚᱱ ᱡᱤᱞ ᱡᱮᱢᱚᱱᱮᱢ ᱟᱹᱜᱩᱭᱟ, ᱢᱮᱱᱠᱷᱟᱱ ᱟᱯᱱᱟᱨ ᱡᱤᱣᱤ ᱦᱚᱸᱛᱚ ᱪᱟᱞᱟᱣ ᱫᱟᱲᱮᱭᱟᱜᱼᱟ᱾ ᱛᱚ ᱚᱸᱰᱮ ᱠᱷᱚᱱ ᱡᱟᱦᱟᱸᱭ ᱨᱩᱣᱟᱹᱲ ᱦᱮᱡ ᱠᱟᱱᱟᱭ, ᱩᱱᱤ ᱫᱚ ᱢᱟᱨᱟᱝ ᱚᱱᱠᱟᱱᱤᱡ ᱢᱤᱫᱴᱮᱱ ᱠᱚᱲᱟ ᱦᱚᱯᱚᱱ ᱠᱟᱱᱟᱭ᱾ ᱚᱱᱟ ᱡᱮᱢᱚᱱ ᱢᱟᱹᱱ ᱢᱮᱱᱟᱜ ᱛᱟᱭᱟ, ᱜᱚᱨᱚᱵᱽ ᱢᱮᱱᱟᱜᱼᱟ ᱥᱚᱢᱟᱡᱽ ᱨᱮ ᱩᱱᱤᱭᱟᱜ, ᱚᱱᱠᱟᱜᱮ ᱪᱟᱠᱚᱞᱛᱟᱹᱲᱤ ᱪᱷᱟᱛᱟ ᱨᱮᱦᱚᱸ ᱡᱟᱦᱟᱸᱭ ᱠᱩᱲᱤ ᱦᱚᱯᱚᱱᱮ ᱥᱮᱱ ᱟᱠᱟᱱᱟ, ᱩᱱᱤ ᱫᱚ ᱡᱮ ᱦᱮᱸ, ᱩᱱᱤ ᱫᱚ ᱪᱟᱠᱚᱞᱛᱟᱹᱲᱤ ᱪᱷᱟᱛᱟᱭ ᱧᱮᱞ ᱠᱟᱫᱟ, ᱚᱸᱰᱮ ᱮᱱᱮᱡ ᱮ ᱧᱮᱞ ᱠᱟᱫᱟ, ᱥᱮᱨᱮᱧ ᱮ ᱟᱸᱡᱚᱢ ᱠᱟᱫᱟ, ᱟᱡ ᱦᱚᱸᱭ ᱥᱮᱬᱟ ᱟᱹᱜᱩ ᱠᱟᱫᱟ᱾ ᱚᱱᱟᱛᱮ ᱩᱱᱤᱭᱟᱜ ᱫᱚ ᱡᱩᱫᱟᱹ ᱢᱤᱫᱴᱮᱱ ᱢᱟᱹᱱ ᱛᱟᱦᱮᱸ ᱠᱟᱱᱟ ᱥᱚᱢᱟᱡᱽ ᱨᱮ, ᱢᱤᱫᱴᱮᱱ ᱜᱚᱨᱚᱵᱽ ᱨᱮᱭᱟᱜ ᱠᱟᱛᱷᱟ ᱦᱚᱸ ᱛᱟᱦᱮᱸ ᱠᱟᱱᱟ ᱪᱟᱠᱚᱞᱛᱟᱹᱲᱤ ᱪᱷᱟᱛᱟ ᱧᱮᱞ ᱟᱹᱜᱩ ᱫᱚ᱾ ᱚᱱᱟ ᱦᱚᱛᱮᱡ ᱛᱮᱜᱮ ᱱᱚᱝᱠᱟᱱ ᱠᱟᱛᱷᱟ ᱫᱚ ᱩᱱᱠᱩ ᱨᱚᱲ ᱞᱟᱜᱼᱟ ᱦᱚᱲ᱾ ᱨᱚᱲᱚᱜᱼᱟ, ᱦᱮᱸ, ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱚᱠᱛᱚ ᱦᱚᱸ ᱠᱚᱢ ᱜᱮ ᱛᱟᱞᱟᱝᱟ, ᱟᱫᱚ ᱦᱩᱰᱤᱧ ᱢᱟᱪᱷᱟᱛᱮ ᱢᱤᱫᱴᱟᱝ ᱛᱮᱞᱟᱧ ᱠᱷᱚᱡᱚᱜᱼᱟ ᱡᱮ ᱦᱚᱸᱜᱼᱚᱭ ᱡᱮ ᱡᱩᱜᱽ ᱵᱚᱫᱚᱞᱚᱜ ᱠᱟᱱᱟ, ᱡᱩᱜᱽ ᱵᱚᱫᱚᱞ ᱥᱟᱶ ᱥᱟᱶᱛᱮ ᱱᱚᱣᱟ ᱪᱟᱠᱚᱞᱛᱟᱹᱲᱤ ᱪᱷᱟᱛᱟ ᱨᱮ ᱪᱮᱫ ᱪᱮᱫ ᱵᱚᱱᱚᱫᱚᱞ ᱦᱮᱡ ᱟᱠᱟᱱᱟ? ᱦᱮᱸ, ᱵᱚᱫᱚᱞ ᱫᱚ ᱟᱭᱢᱟ ᱞᱮᱠᱟ ᱛᱮᱜᱮ ᱦᱮᱡ ᱠᱟᱱᱟ ᱵᱟᱹᱵᱩ᱾ ᱛᱚᱵᱮ ᱱᱮᱛᱟᱨ ᱦᱚᱸ ᱯᱟᱧᱪᱮᱛ ᱨᱟᱡᱽ ᱨᱮᱱ ᱦᱚᱯᱚᱱ ᱱᱤᱛ ᱫᱚ ᱢᱮᱱᱟᱭᱟ ᱚᱢᱤᱛ ᱠᱩᱢᱟᱨ ᱞᱟᱞ ᱥᱤᱝᱦᱚᱫᱮᱣ᱾ ᱩᱱᱤ ᱥᱟᱫᱚᱢ ᱨᱮ ᱫᱮᱡ ᱠᱟᱛᱮ ᱱᱚᱰᱮ ᱦᱤᱡᱩᱜᱼᱟ᱾ ᱰᱟᱸᱰᱟ ᱨᱮ ᱛᱟᱨᱣᱟᱲᱮ ᱟᱨ ᱵᱚᱦᱚᱜ ᱨᱮ ᱨᱟᱡᱽ ᱞᱮᱠᱟ ᱫᱟᱦᱲᱤ ᱛᱮ ᱥᱟᱡᱟᱣ ᱠᱟᱛᱮ ᱦᱤᱡᱩᱜᱼᱟ᱾ ᱟᱨ ᱱᱮᱛᱟᱨ ᱦᱚᱸ ᱪᱷᱟᱛᱟ ᱴᱟᱺᱰᱤ ᱨᱮ ᱵᱟᱨ ᱯᱟᱦᱴᱟ ᱛᱮ ᱛᱤᱸᱜᱩ ᱠᱟᱛᱮ ᱦᱟᱡᱟᱨ ᱦᱟᱡᱟᱨ ᱦᱚᱲ ᱩᱱᱤ ᱠᱚ ᱟᱛᱟᱝ ᱫᱟᱨᱟᱢᱮᱭᱟ᱾ ᱟᱨ ᱩᱱᱤ ᱛᱟᱭᱚᱢ ᱨᱮ ᱢᱟᱨᱟᱝ ᱠᱟᱹᱯᱤ ᱥᱮ ᱠᱷᱟᱸᱰᱟ ᱜᱚᱜ ᱠᱟᱛᱮ ᱛᱟᱭᱚᱢ ᱛᱮ ᱟᱡ ᱨᱮᱱ ᱯᱟᱹᱭᱠᱟᱹ ᱦᱚᱸᱠᱚ ᱦᱤᱡᱩᱜᱼᱟ᱾ ᱟᱨ ᱩᱱᱤ ᱨᱟᱡᱽ ᱜᱮ ᱱᱤᱛ ᱦᱚᱸ ᱫᱤᱥᱚᱢ ᱦᱚᱲ ᱥᱟᱢᱟᱝ ᱨᱮ ᱚᱱᱟ ᱪᱷᱟᱛᱟ ᱰᱟᱝ ᱮ ᱨᱟᱠᱟᱵᱟ᱾ ᱮᱴᱟᱜ ᱡᱟᱹᱛ ᱨᱮᱱ ᱦᱚᱲ ᱫᱚ ᱥᱤᱸᱜᱟᱹᱲᱚᱜ ᱥᱟᱶᱛᱮ ᱟᱯᱟᱱ ᱟᱹᱯᱤᱱ ᱚᱲᱟᱜ ᱠᱚ ᱨᱩᱣᱟᱹᱲᱟ᱾ ᱪᱮᱫᱟᱜ ᱥᱮ ᱥᱮᱫᱟᱭ ᱞᱮᱠᱟ ᱫᱚ ᱩᱱᱟᱹᱜ ᱫᱤᱥᱚᱢ ᱦᱚᱲᱟᱜ ᱡᱚᱢ ᱧᱩ ᱨᱮᱭᱟᱜ ᱵᱚᱱᱫᱮᱡ ᱵᱟᱝ ᱛᱟᱦᱮᱱᱟ᱾ ᱚᱱᱟ ᱨᱟᱡᱽ ᱮ ᱪᱷᱟᱛᱟᱭ ᱨᱟᱠᱟᱵ ᱠᱮᱫᱟ, ᱢᱮᱱᱠᱷᱟᱱ ᱡᱚᱛᱚ ᱠᱚ ᱨᱩᱣᱟᱹᱲᱮᱱᱟ᱾ ᱢᱮᱱᱠᱷᱟᱱ ᱥᱟᱱᱛᱟᱲ ᱫᱚ ᱵᱟᱠᱚ ᱨᱩᱣᱟᱹᱲᱟ᱾ ᱚᱱᱟ ᱫᱚ ᱧᱤᱫᱟᱹ ᱚᱸᱰᱮ ᱠᱚ ᱛᱟᱦᱮᱸᱭᱮᱱᱟ᱾ ᱟᱨ ᱫᱤᱥᱚᱢ ᱫᱤᱥᱚᱢ ᱨᱮᱱ ᱵᱟᱦᱨᱮ ᱨᱮᱱ ᱥᱟᱱᱛᱟᱲ ᱦᱚᱸ ᱟᱫᱚ ᱦᱤᱡᱩᱜ ᱠᱚ ᱮᱦᱚᱵᱚᱜᱼᱟ ᱚᱱᱟ ᱪᱷᱟᱛᱟ ᱴᱟᱺᱰᱤ ᱨᱮ ᱱᱤᱛ ᱦᱚᱸ ᱥᱮᱫᱟᱭ ᱞᱮᱠᱟᱜᱮ᱾ ᱮᱱᱠᱷᱟᱱ ᱥᱮᱫᱟᱭ ᱞᱮᱠᱟ ᱢᱮᱱᱛᱮ ᱫᱚ ᱪᱷᱟᱛᱟ ᱫᱚ ᱢᱮᱱᱟᱜᱼᱟ, ᱪᱷᱟᱛᱟ ᱴᱟᱺᱰᱤ ᱨᱮᱭᱟᱜ ᱮᱱᱮᱡ ᱥᱮᱨᱮᱧ ᱫᱚ ᱵᱟᱹᱱᱩᱜᱼᱟ᱾ ᱥᱟᱺᱜᱤᱧ ᱠᱷᱟᱱ ᱠᱚ ᱮᱱᱛᱮᱦᱚᱸ ᱦᱚᱲ ᱫᱚᱠᱚ ᱦᱤᱡᱩᱜᱼᱟ᱾ ᱥᱮᱫᱟᱭ ᱨᱮᱭᱟᱜ ᱚᱱᱮ ᱚᱱᱟ ᱱᱟᱜᱟᱢ ᱫᱤᱥᱟᱹ ᱫᱚᱦᱚ ᱠᱟᱛᱮ ᱡᱮ ᱱᱤᱛ ᱦᱚᱸ ᱧᱮᱯᱮᱞᱚᱜ ᱞᱟᱹᱜᱤᱫ, ᱧᱟᱯᱟᱢᱚᱜ ᱞᱟᱹᱜᱤᱫ, ᱚᱱᱟ ᱴᱷᱟᱶ ᱦᱤᱨᱤ ᱟᱹᱜᱩᱭ ᱞᱟᱹᱜᱤᱫ᱾ ᱛᱚ ᱪᱷᱟᱛᱟ ᱴᱟᱺᱰᱤ ᱨᱮ ᱱᱮᱛᱟᱨ ᱢᱟ ᱢᱟᱨᱟᱝ ᱢᱟᱨᱟᱝ ᱦᱳᱴᱮᱞ ᱛᱟᱦᱮᱱᱟ, ᱵᱤᱞᱤᱫ ᱵᱟᱞᱟᱝ ᱢᱟᱨᱥᱟᱞ ᱛᱟᱦᱮᱱᱟ, ᱢᱟᱭᱤᱠ ᱨᱮᱭᱟᱜ ᱥᱟᱰᱮ ᱛᱮ ᱡᱚᱛᱚ ᱯᱟᱦᱴᱟ ᱡᱮ ᱟᱪᱠᱟ ᱦᱚᱭ ᱠᱟᱱ, ᱨᱤᱢᱤᱞ ᱠᱟᱱᱮ ᱫᱩᱞ ᱫᱩᱞᱟᱹᱣ ᱠᱟᱜᱼᱟ᱾ ᱱᱚᱝᱠᱟᱱᱟᱜ ᱢᱤᱫᱴᱮᱱ ᱪᱟᱠᱚᱞᱛᱟᱹᱲᱤ ᱪᱷᱟᱛᱟ, ᱱᱤᱛ ᱦᱚᱸ ᱪᱟᱠᱚᱞᱛᱟᱹᱲᱤ ᱪᱷᱟᱛᱟ ᱫᱚ ᱢᱮᱱᱟᱜᱼᱟ ᱪᱟᱠᱚᱞᱛᱟᱹᱲᱤ ᱨᱮᱜᱮ᱾ ᱛᱚ ᱥᱟᱶᱛᱮ ᱟᱭᱢᱟ ᱜᱮ ᱵᱚᱫᱚᱞ ᱟᱠᱟᱱᱟ᱾ ᱱᱮᱛᱟᱨ ᱯᱩᱛᱷᱤ ᱠᱚ ᱨᱮᱭᱟᱜ ᱫᱚᱠᱟᱱ ᱛᱟᱦᱮᱱᱟ ᱛᱷᱟᱨᱮ ᱛᱷᱟᱨ, ᱪᱩᱲᱤ ᱢᱟᱞᱟ ᱠᱷᱚᱱ ᱮᱦᱚᱵ ᱠᱟᱛᱮ ᱦᱟᱴᱟᱜ ᱰᱟᱹᱞᱤ ᱠᱚ, ᱴᱟᱢᱟᱠ ᱛᱩᱢᱫᱟᱹᱜ, ᱰᱷᱟᱠ ᱨᱮᱜᱽᱲᱟ ᱨᱮᱭᱟᱜ ᱠᱷᱚᱞ, ᱟᱭᱢᱟ ᱞᱮᱠᱟᱱ ᱛᱤᱨᱭᱳ ᱵᱟᱱᱟᱢ, ᱡᱮ ᱡᱟᱦᱟᱸ ᱞᱮᱠᱟ ᱟᱭᱢᱟ ᱞᱮᱠᱟᱱ ᱥᱟᱯᱟᱵ ᱠᱚ, ᱥᱟᱱᱟᱢᱟᱜ ᱞᱮᱠᱟᱱᱟᱜ ᱜᱮ ᱱᱚᱰᱮ ᱟᱨᱠᱤ, ᱥᱟᱱᱟᱢ ᱞᱮᱠᱟᱱᱟᱜ, ᱦᱮᱸ, ᱥᱟᱱᱟᱢ ᱞᱮᱠᱟᱱᱟᱜ ᱜᱮ ᱫᱚᱠᱟᱱ ᱠᱚ ᱱᱚᱰᱮ ᱢᱮᱱᱟᱜ ᱟᱠᱟᱫᱟ᱾ ᱢᱮᱱᱟᱜ ᱟᱠᱟᱫᱟ᱾ ᱮᱱᱮᱡ ᱥᱮᱨᱮᱧ ᱠᱚᱢ ᱟᱠᱟᱱ ᱨᱮᱦᱚᱸ ᱨᱟᱹᱥᱠᱟᱹ ᱫᱚ ᱢᱮᱱᱟᱜ ᱟᱠᱟᱫᱟ᱾ ᱢᱮᱱᱟᱜ ᱟᱠᱟᱫᱟ, ᱦᱮᱸ᱾ ᱮᱸᱰᱮᱠᱷᱟᱱ ᱟᱵᱚ ᱵᱚᱱ ᱟᱸᱡᱚᱢ ᱠᱮᱫᱟ ᱟᱭᱢᱟ ᱠᱤᱪᱷᱩ ᱜᱟᱞᱢᱟᱨᱟᱣ, ᱱᱤᱛ ᱚᱠᱛᱚ ᱦᱩᱭ ᱠᱟᱱᱟ ᱟᱨᱦᱚᱸ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱟᱨᱦᱚᱸ ᱱᱟᱥᱮᱱᱟᱜ ᱵᱟᱹᱲᱛᱤ ᱥᱟᱺᱦᱤᱡ ᱵᱚᱱ ᱜᱟᱞᱢᱟᱨᱟᱣᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱪᱟᱠᱚᱞᱛᱟᱹᱲᱤ ᱪᱷᱟᱛᱟ ᱵᱟᱵᱚᱫ ᱛᱮ, ᱟᱨ ᱟᱵᱚ ᱥᱟᱞᱟᱜ ᱢᱮᱱᱟᱭ ᱠᱟᱫᱮᱭᱟ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ, ᱟᱨ ᱩᱱᱤ ᱥᱟᱞᱟᱜ ᱵᱚᱱ ᱜᱟᱞᱢᱟᱨᱟᱣᱮᱫ ᱛᱟᱦᱮᱸᱫ᱾ ᱱᱤᱛᱚᱜ ᱟᱨ ᱢᱤᱫᱴᱟᱝ ᱠᱩᱠᱞᱤᱧ ᱠᱩᱞᱤᱭᱮᱭᱟ, ᱮᱠᱫᱚᱢ ᱢᱩᱪᱟᱹᱫ ᱨᱮᱱᱟᱜ ᱠᱩᱠᱞᱤ᱾ ᱜᱚᱢᱠᱮ, ᱦᱚᱸᱜᱼᱚᱭ ᱡᱮ ᱪᱟᱠᱚᱞᱛᱟᱹᱲᱤ ᱪᱷᱟᱛᱟ ᱨᱮ ᱱᱟᱦᱟᱜ ᱫᱚ ᱦᱚᱭᱛᱳ ᱛᱩᱢᱫᱟᱜ ᱴᱟᱢᱟᱠ ᱮᱱᱮᱡ ᱥᱮᱨᱮᱧ ᱵᱟᱹᱱᱩᱜ ᱟᱠᱟᱫᱟ, ᱟᱭᱢᱟ ᱞᱮᱠᱟᱱᱟᱜ ᱫᱚᱠᱟᱱ ᱠᱚᱦᱚᱸ ᱦᱮᱡ ᱟᱠᱟᱱᱟ, ᱢᱮᱱᱠᱷᱟᱱ ᱮᱱ ᱨᱮᱦᱚᱸ ᱱᱚᱣᱟ ᱪᱟᱠᱚᱞᱛᱟᱹᱲᱤ ᱨᱮᱱᱟᱜ ᱡᱟᱦᱟᱸ ᱢᱚᱦᱚᱛ ᱠᱟᱱᱟ, ᱦᱚᱸᱜᱼᱚᱭ ᱱᱚᱣᱟ ᱢᱟᱹᱱ ᱢᱚᱦᱚᱛ, ᱢᱟᱱᱮ ᱡᱩᱣᱟᱹᱱ ᱠᱚᱴᱷᱮᱱ ᱛᱤᱱᱟᱹᱜ ᱜᱟᱱ ᱦᱟᱢᱟᱞ ᱟᱨᱟᱜ ᱠᱟᱱᱟ? ᱦᱮᱸ ᱵᱟᱹᱵᱩ, ᱟᱨ ᱢᱤᱫ ᱫᱷᱟᱣ ᱞᱟᱹᱭ ᱛᱟᱞᱟᱝ ᱢᱮ᱾ ᱢᱟᱱᱮ ᱦᱚᱸᱜᱼᱚᱭ ᱱᱚᱣᱟ ᱪᱟᱠᱚᱞᱛᱟᱹᱲᱤ ᱪᱷᱟᱛᱟ ᱨᱮᱱᱟᱜ ᱡᱟᱦᱟᱸ ᱢᱤᱫᱴᱟᱝ ᱢᱚᱦᱚᱛ ᱠᱟᱱᱟ, ᱦᱚᱸᱜᱼᱚᱭ ᱱᱚᱣᱟ ᱢᱚᱦᱚᱛ ᱡᱩᱣᱟᱹᱱ ᱠᱚ ᱛᱤᱱᱟᱹᱜ ᱜᱟᱱ ᱠᱚ ᱜᱚᱜ ᱫᱟᱲᱮᱭᱟᱜ ᱠᱟᱱᱟ ᱱᱚᱝᱠᱟᱱ ᱚᱠᱛᱚ ᱨᱮ? ᱟᱨ ᱱᱤᱛᱚᱜ ᱫᱚ ᱟᱭᱢᱟ ᱴᱷᱟᱶ ᱨᱮᱜᱮ ᱢᱮᱱᱟᱜ ᱠᱟᱫᱟ ᱡᱮ ᱱᱚᱝᱠᱟᱱᱟᱜ ᱯᱚᱨᱚᱵᱽ ᱠᱚᱫᱚ ᱦᱩᱭᱩᱜ ᱠᱟᱱᱟ᱾ ᱚᱱᱟ ᱞᱮᱠᱟᱨᱮ ᱪᱟᱠᱚᱞᱛᱟᱹᱲᱤ ᱫᱚ ᱟᱨ ᱱᱟᱣᱟᱱᱟᱜ ᱫᱚ ᱱᱤᱛᱚᱜ ᱪᱮᱫ ᱦᱚᱸ ᱵᱟᱝ ᱠᱟᱱᱟ, ᱚᱱᱠᱟ ᱢᱚᱱᱮ ᱦᱩᱭᱩᱜᱼᱟ᱾ ᱢᱮᱱᱠᱷᱟᱱ ᱪᱟᱠᱚᱞᱛᱟᱹᱲᱤ ᱡᱟᱦᱟᱸ ᱠᱚ ᱡᱮ ᱱᱩᱱᱟᱹᱜ ᱞᱮᱠᱟ ᱛᱮᱠᱚ ᱧᱮᱞᱮᱫ ᱠᱚᱣᱟ, ᱫᱤᱥᱚᱢ ᱦᱚᱲ ᱠᱚ ᱦᱤᱡᱩᱜᱼᱟ, ᱛᱟᱦᱮᱱᱟᱠᱚ, ᱩᱱᱠᱩᱣᱟᱜ ᱡᱟᱦᱟᱱᱟᱜ ᱵᱟᱹᱲᱤᱡᱟᱜ ᱠᱚ ᱟᱞᱚ ᱦᱩᱭᱩᱜ ᱢᱟ, ᱥᱟᱱᱟᱢ ᱠᱚ ᱱᱟᱯᱟᱭ ᱛᱮᱠᱚ ᱧᱮᱞ ᱢᱟ, ᱱᱚᱝᱠᱟᱱ ᱞᱟᱹᱜᱤᱫ ᱠᱚ ᱧᱮᱞ ᱮᱫᱟ ᱠᱚ, ᱠᱚᱢᱤᱴᱤ ᱛᱟᱦᱮᱱ ᱠᱟᱱᱟ, ᱠᱚᱲᱟ ᱜᱤᱫᱽᱨᱟᱹ ᱠᱚ ᱛᱟᱦᱮᱱ ᱠᱟᱱᱟ᱾ ᱡᱟᱦᱟᱸ ᱵᱚᱱ ᱢᱮᱱᱮᱫ ᱡᱮ ᱯᱩᱛᱷᱤ ᱫᱚᱠᱟᱱ ᱠᱚ ᱯᱟᱹᱦᱤᱞ ᱛᱚ ᱵᱟᱝ ᱛᱟᱦᱮᱱ ᱠᱟᱱᱟ, ᱱᱚᱝᱠᱟᱱᱟᱜ ᱱᱟᱣᱟᱱᱟᱜ ᱠᱚ ᱦᱤᱡᱩᱜ ᱠᱟᱱᱟ, ᱡᱩᱣᱟᱹᱱ ᱠᱚᱠᱚ ᱞᱟᱦᱟ ᱦᱮᱡ ᱠᱟᱱᱟ᱾ ᱱᱚᱣᱟ ᱫᱚ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱢᱤᱫᱴᱮᱱ ᱚᱱᱟ ᱥᱮᱫᱟᱭ ᱨᱮᱭᱟᱜ ᱡᱟᱦᱟᱸ ᱥᱮᱨᱣᱟ ᱥᱮ ᱴᱨᱮᱰᱤᱥᱚᱱ ᱵᱚᱱ ᱢᱮᱱᱟ, ᱚᱱᱟ ᱥᱟᱵ ᱫᱚᱦᱚᱭ ᱨᱮᱭᱟᱜ ᱠᱚ ᱠᱩᱨᱩᱢᱩᱴᱩ ᱠᱟᱫᱟ ᱪᱟᱠᱚᱞᱛᱟᱹᱲᱤ ᱨᱮ᱾ ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱝᱠᱟᱱ ᱚᱠᱛᱚ ᱨᱮ ᱡᱩᱣᱟᱹᱱ ᱠᱚᱣᱟᱜ ᱥᱟᱵ ᱫᱚᱦᱚ ᱦᱚᱸ ᱞᱟᱹᱠᱛᱤ ᱠᱟᱱᱟ, ᱪᱮᱫᱟᱜ ᱥᱮ ᱡᱩᱣᱟᱹᱱ ᱠᱚ ᱡᱚᱠᱷᱚᱱ ᱢᱤᱫᱴᱟᱝ ᱴᱨᱮᱰᱤᱥᱚᱱ ᱥᱮ ᱢᱤᱫᱴᱟᱝ ᱠᱟᱞᱪᱟᱨ ᱠᱚ ᱥᱟᱵ ᱫᱚᱦᱚᱭᱟ, ᱩᱱ ᱠᱷᱟᱱ ᱜᱮ ᱢᱤᱫᱴᱟᱝ ᱚᱱᱟ ᱨᱮᱱᱟᱜ ᱵᱷᱮᱜᱟᱨ ᱜᱮ ᱢᱤᱫᱴᱟᱝ ᱢᱟᱹᱱ ᱢᱚᱦᱚᱛ ᱛᱟᱦᱮᱱᱟ᱾ ᱡᱩᱣᱟᱹᱱ ᱠᱚ ᱡᱟᱦᱟᱸ ᱴᱷᱮᱱ ᱠᱚ ᱞᱟᱦᱟᱜᱼᱟ, ᱚᱸᱰᱮᱱᱟᱜ ᱠᱮᱴᱮᱡ ᱜᱮ ᱢᱤᱫᱴᱟᱝ ᱵᱷᱮᱜᱟᱨ ᱦᱩᱭᱩᱜᱼᱟ᱾ ᱚᱱᱟᱛᱮ ᱡᱩᱣᱟᱹᱱ ᱠᱚᱣᱟᱜ ᱢᱤᱫᱴᱟᱝ ᱵᱷᱮᱜᱟᱨ ᱜᱚᱱᱚᱝ ᱛᱟᱦᱮᱱᱟ᱾ ᱮᱱᱛᱮ ᱠᱷᱟᱱ ᱜᱚᱢᱠᱮ, ᱟᱢ ᱮᱠᱟᱞ, ᱮᱠᱟᱞ ᱱᱩᱱᱟᱹᱜ ᱯᱟᱛᱟ ᱨᱮ ᱱᱤᱛ ᱦᱚᱸ ᱚᱱᱟᱛᱮ ᱥᱮᱨᱮᱧ ᱥᱮᱨᱮᱧ ᱛᱮᱠᱚ ᱨᱩᱣᱟᱹᱲᱟ ᱱᱮᱛᱟᱨ ᱦᱚᱸ, ᱡᱮ ᱟᱯᱮ ᱫᱚ ᱡᱟ ᱦᱚᱯᱚᱱ ᱵᱟᱹᱵᱩ ᱪᱟᱠᱚᱞᱛᱟᱹᱲᱤ ᱪᱷᱟᱛᱟ ᱧᱮᱞ ᱯᱮ ᱫᱩᱠᱟᱹᱱᱟ, ᱩᱠᱩᱨ ᱡᱟ ᱪᱤᱱᱤ ᱞᱟᱹᱰᱩ ᱧᱮᱞ ᱛᱟᱯᱮᱭᱟ᱾ ᱦᱩᱞᱩᱭ ᱦᱩᱞᱩᱭ ᱦᱚᱭ ᱦᱤᱞᱤ ᱡᱷᱟᱨ ᱡᱷᱟᱨᱮ ᱫᱟᱜᱽ, ᱡᱚᱛᱚ ᱪᱤᱱᱤ ᱞᱟᱹᱰᱩ ᱦᱤᱞᱤ ᱞᱟᱭ ᱞᱟᱹᱰᱩ ᱛᱮ᱾ ᱱᱤᱛ ᱦᱚᱸ ᱪᱟᱠᱚᱞᱛᱟᱹᱲᱤ ᱫᱚ ᱪᱟᱠᱚᱞᱛᱟᱹᱲᱤ ᱞᱮᱠᱟᱜᱮ᱾ ᱵᱷᱮᱜᱟᱨ ᱜᱮ ᱢᱤᱫᱴᱟᱝ ᱢᱚᱦᱚᱛ ᱢᱮᱱᱟᱜᱼᱟ ᱪᱟᱠᱚᱞᱛᱟᱹᱲᱤ ᱪᱷᱟᱛᱟ ᱨᱮᱱᱟᱜ᱾ ᱟᱨ ᱦᱚᱸᱜᱼᱚᱭ ᱱᱚᱣᱟ ᱠᱟᱛᱷᱟ ᱠᱚᱫᱚ ᱡᱚᱛᱚ ᱥᱮᱨᱮᱧ ᱫᱩᱨᱟᱹᱝ ᱨᱮ ᱛᱚᱞ ᱠᱟᱛᱮᱫ ᱢᱮᱱᱟᱜ ᱟᱠᱟᱫᱟ, ᱪᱟᱦᱮ ᱥᱟᱱᱛᱟᱲ ᱥᱮᱨᱮᱧ ᱦᱩᱭᱮᱱ ᱟᱨ ᱵᱟᱝ ᱫᱤᱠᱩ ᱠᱚᱣᱟᱜ ᱦᱚᱸ ᱡᱟᱦᱟᱸ ᱵᱟᱝᱞᱟ ᱯᱟᱹᱨᱥᱤ ᱛᱮᱦᱚᱸ ᱥᱮᱨᱮᱧ ᱢᱮᱱᱟᱜ ᱟᱠᱟᱫᱟ, ᱚᱱᱟ ᱦᱚᱸ ᱜᱚᱢᱠᱮ ᱠᱤᱪᱷᱩ ᱠᱷᱚᱱ ᱞᱟᱦᱟᱭ ᱞᱟᱹᱭ ᱠᱮᱫ ᱛᱟᱵᱚᱱᱟ, ᱚᱱᱟ ᱦᱚᱸᱵᱚᱱ ᱟᱸᱡᱚᱢ ᱠᱮᱫᱟ᱾ ᱟᱨ ᱦᱚᱸᱜᱼᱚᱭ ᱱᱚᱣᱟ ᱥᱮᱨᱮᱧ ᱛᱟᱞᱟ ᱨᱮᱜᱮ ᱪᱟᱠᱚᱞᱛᱟᱹᱲᱤ ᱨᱮᱱᱟᱜ ᱡᱟᱦᱟᱸ ᱢᱚᱦᱚᱛ ᱠᱚ ᱢᱮᱱᱟᱜ ᱟᱠᱟᱫᱟ, ᱜᱟᱵᱮ ᱨᱟᱥᱟ ᱢᱮᱱᱟᱜ ᱟᱠᱟᱫᱟ, ᱡᱚᱛᱚ ᱛᱚᱞ ᱠᱟᱛᱮᱫ ᱢᱮᱱᱟᱜ ᱟᱠᱟᱫᱟ᱾ ᱛᱤᱦᱤᱧ ᱦᱚᱸ ᱚᱱᱟᱛᱮ ᱪᱟᱠᱚᱞᱛᱟᱹᱲᱤ ᱨᱮᱱᱟᱜ ᱢᱟᱹᱱ ᱢᱚᱦᱚᱛ ᱫᱚ ᱥᱚᱨᱮᱥ ᱴᱷᱟᱶ ᱨᱮᱜᱮ ᱢᱮᱱᱟᱜ ᱟᱠᱟᱫᱟ᱾ ᱛᱤᱦᱤᱧ ᱦᱚᱸ ᱥᱮᱨᱢᱟ ᱢᱩᱪᱟᱹᱫ ᱨᱮ ᱢᱟᱹᱱᱢᱤ ᱠᱚᱠᱚ ᱛᱟᱺᱜᱤ ᱠᱟᱜᱼᱟ ᱪᱟᱠᱚᱞᱛᱟᱹᱲᱤ ᱪᱷᱟᱛᱟ ᱥᱮᱱᱚᱜ, ᱢᱮᱱᱠᱷᱟᱱ ᱱᱮᱥ ᱫᱚ ᱠᱳᱵᱷᱤᱰ-19 ᱠᱷᱟᱹᱛᱤᱨ ᱛᱮ ᱚᱱᱟ ᱪᱟᱠᱚᱞᱛᱟᱹᱲᱤ ᱪᱷᱟᱛᱟ ᱨᱮᱱᱟᱜ ᱡᱟᱦᱟᱸ ᱜᱟᱵᱮ ᱥᱟᱸᱥ ᱠᱟᱱᱟ, ᱯᱟᱞᱮᱱ ᱱᱤᱭᱟᱹ ᱵᱟᱨ ᱫᱚ ᱵᱟᱝᱠᱚ ᱪᱮᱯᱮᱡ ᱫᱟᱲᱮᱭᱟᱫᱟ ᱢᱟᱹᱱᱢᱤ ᱠᱚ᱾ ᱢᱮᱱᱠᱷᱟᱱ ᱮᱱ ᱨᱮᱦᱚᱸ ᱪᱟᱠᱚᱞᱛᱟᱹᱲᱤ ᱨᱮᱱᱟᱜ ᱡᱟᱦᱟᱸ ᱢᱟᱹᱱ ᱢᱚᱦᱚᱛ, ᱚᱱᱟ ᱫᱚ ᱥᱚᱨᱮᱥ ᱴᱷᱟᱶ ᱨᱮᱜᱮ ᱛᱟᱦᱮᱱᱟ᱾ ᱟᱨ ᱱᱚᱣᱟ ᱜᱟᱞᱢᱟᱨᱟᱣ ᱟᱠᱷᱲᱟ ᱟᱵᱚ ᱫᱚ ᱢᱩᱪᱟᱹᱫ ᱨᱮᱱᱟᱜ ᱚᱠᱛᱚ ᱦᱮᱡ ᱟᱠᱟᱱ ᱛᱟᱵᱚᱱᱟ, ᱚᱠᱛᱚ ᱢᱩᱪᱟᱹᱫ ᱟᱠᱟᱱᱟ᱾ ᱱᱚᱰᱮ ᱥᱚᱦᱚᱨ ᱥᱮᱴᱮᱨ ᱞᱮᱱ ᱢᱟᱱᱚᱛᱟᱱ ᱢᱚᱦᱟᱫᱮᱵ ᱦᱟᱸᱥᱫᱟ, ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱭ ᱦᱩᱭᱩᱜ ᱠᱟᱱᱟ᱾ ᱢᱟ ᱟᱯᱮ ᱥᱟᱱᱟᱢ ᱠᱚ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ, ᱴᱨᱟᱭᱤᱵᱽ ᱴᱤᱵᱷᱤ ᱨᱮᱱ ᱥᱟᱱᱟᱢ ᱠᱚ ᱡᱚᱦᱟᱨ᱾ ᱡᱚᱦᱟᱨ᱾ ᱮᱱᱛᱮ ᱠᱷᱟᱱ ᱱᱚᱝᱠᱟ ᱜᱮ ᱦᱚᱸᱜᱼᱚᱭ ᱡᱮ ᱟᱵᱚ ᱵᱚᱱ ᱜᱟᱞᱢᱟᱨᱟᱣ ᱠᱮᱫᱟ ᱪᱟᱠᱚᱞᱛᱟᱹᱲᱤ ᱪᱷᱟᱛᱟ ᱵᱟᱵᱚᱫ, ᱥᱮ ᱱᱚᱝᱠᱟ ᱜᱮ ᱟᱨᱦᱚᱸ ᱫᱟᱨᱟᱭ ᱠᱟᱱ ᱫᱤᱱ ᱨᱮᱦᱚᱸ ᱱᱤᱝᱠᱟᱹ ᱜᱟᱞᱢᱟᱨᱟᱣ ᱤᱫᱤ ᱦᱩᱭᱩᱜ ᱜᱮᱭᱟ᱾ ᱢᱮᱱᱠᱷᱟᱱ ᱚᱠᱛᱚ ᱵᱟᱹᱱᱩᱜ ᱠᱷᱟᱹᱛᱤᱨ ᱡᱟᱹᱥᱛᱤ ᱠᱟᱛᱷᱟ ᱨᱚᱲ ᱨᱮᱱᱟᱜ ᱫᱚ ᱵᱟᱹᱱᱩᱜ ᱟᱠᱟᱫᱟ᱾ ᱚᱠᱛᱚ ᱛᱚ ᱦᱩᱭ ᱟᱠᱟᱱᱟ ᱵᱤᱫᱟᱹᱭ ᱦᱟᱛᱟᱣ ᱨᱮᱱᱟᱜ᱾ ᱢᱮᱱᱠᱷᱟᱱ ᱟᱯᱮ ᱫᱚ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾